ᱟᱢ ᱛᱟᱱᱟᱜ ᱜᱮ ᱱᱚᱣᱟ ᱪᱟᱱᱥᱟᱹᱨ ᱟᱹᱛᱩ ᱨᱮᱭᱟᱜ ᱱᱚᱣᱟ ᱞᱟᱱᱴᱟ ᱠᱟᱛᱮᱢ ᱯᱟᱨᱚᱢᱚᱜᱼᱟ, ᱟᱨ ᱯᱟᱨᱚᱢ ᱦᱚᱪᱚᱢᱟᱭ? ᱵᱟᱝ᱾ ᱪᱮᱫᱟᱜ ᱵᱟᱭ ᱯᱟᱨᱚᱢ ᱦᱚᱪᱚᱢᱟ? ᱟᱢᱟᱜ ᱦᱚᱲᱢᱚ, ᱟᱢ ᱠᱩᱞᱦᱤ ᱥᱟᱨᱵᱚᱡᱚᱱᱤᱠ, ᱪᱮᱫᱟᱜ ᱞᱟᱱᱴᱟ ᱠᱟᱛᱮ ᱵᱟᱭ ᱯᱟᱨᱚᱢ ᱦᱚᱪᱚᱢᱟ? ᱯᱟᱨᱚᱢᱚᱜ ᱢᱮ ᱞᱟᱱᱴᱟ ᱠᱟᱛᱮ᱾ ᱚᱱᱟ ᱤᱭᱟᱹᱛᱮ ᱵᱟᱭ ᱯᱟᱨᱚᱢ ᱦᱚᱪᱚᱢᱟ, ᱪᱮᱫᱟᱜ ᱮᱱᱛᱮ ᱟᱢᱟᱜ ᱱᱚᱣᱟ ᱫᱚ ᱮᱱᱛᱮ ᱚᱠᱟ ᱱᱚᱰᱮᱱᱟᱜ ᱵᱮᱵᱚᱥᱛᱷᱟ ᱠᱟᱱᱟ, ᱚᱱᱟ ᱠᱷᱚᱡ ᱵᱟᱨᱦᱮᱢ ᱪᱟᱞᱟᱜ ᱠᱟᱱᱟ᱾ ᱟᱫᱚ ᱚᱱᱟ ᱠᱟᱱ ᱜᱮᱪᱚ ᱦᱳ, ᱨᱩᱲᱤ ᱯᱨᱚᱛᱷᱟ ᱨᱮᱭᱟᱜ ᱡᱚ ᱵᱮᱵᱚᱥᱛᱷᱟ ᱠᱟᱱᱟ, ᱚᱱᱟ ᱠᱷᱚᱡ ᱵᱟᱦᱨᱮᱢ ᱪᱟᱞᱟᱜ ᱠᱟᱱᱟ, ᱚᱱᱟ ᱤᱭᱟᱹᱛᱮᱧ ᱨᱚᱠᱟᱣᱮᱫ ᱢᱮᱭᱟ᱾ ᱟᱪᱪᱷᱟ᱾ ᱟᱞᱮ ᱟᱛᱳ ᱨᱮᱱ ᱡᱟᱱᱮ ᱢᱟᱱᱮ ᱦᱚᱲ, ᱥᱤᱵᱞᱟᱞ ᱴᱩᱰᱩ ᱱᱤᱱᱟᱹᱜ ᱟᱸᱴ ᱨᱤᱰᱟᱹᱜ ᱠᱚᱪᱞᱚᱱ ᱟᱨ ᱱᱤᱱᱟᱹᱜ ᱟᱸᱴ ᱦᱟᱱᱛᱮ ᱱᱟᱛᱮ ᱠᱷᱚᱡ ᱯᱨᱮᱨᱤᱛ ᱠᱤᱫᱤᱧᱟᱭ ᱡᱮ ᱵᱚᱞᱮ ᱢᱚᱡᱽᱵᱩᱨᱟᱱ ᱦᱟᱢᱠᱚ ᱠᱷᱳᱡᱽᱱᱟ ᱯᱟᱲᱟ᱾ ᱟᱨ ᱥᱤᱵᱞᱟᱞ ᱴᱩᱰᱩ ᱞᱟᱠᱷ ᱞᱟᱠᱷ ᱥᱩᱠᱟᱹᱨᱤᱧ ᱮᱢᱟᱣᱟᱭᱟ᱾ ᱛᱤᱦᱤᱧ ᱦᱚᱸ ᱱᱤᱱᱟᱹᱜ ᱱᱤᱱᱟᱹᱜ ᱡᱚ ᱥᱚᱝᱵᱤᱫᱷᱟᱱᱤᱠ ᱠᱤᱛᱟᱹᱵᱤᱧ ᱯᱟᱲᱦᱟᱜ ᱠᱟᱱᱟ, ᱡᱚ ᱞᱚ ᱥᱚᱢᱵᱚᱱᱫᱷᱤᱛ ᱢᱮᱱᱟᱜᱼᱟ, ᱡᱚ ᱟᱵᱚᱣᱟᱜ ᱨᱤᱛᱤ ᱨᱮᱣᱟᱡᱽ ᱢᱮᱱᱟᱜ ᱛᱟᱢᱟ, ᱟᱹᱱ ᱟᱹᱨᱤ ᱢᱮᱱᱟᱜᱼᱟ, ᱞᱟᱹᱭ ᱞᱟᱠᱪᱟᱨ ᱢᱮᱱᱟᱜᱼᱟ, ᱱᱚᱣᱟ ᱠᱚ ᱵᱟᱰᱟᱭ ᱞᱟᱹᱜᱤᱫ ᱩᱱᱤ ᱯᱨᱮᱨᱤᱛ ᱠᱤᱫᱤᱧᱟ ᱥᱤᱵᱞᱟᱞ ᱴᱩᱰᱩ᱾ ᱱᱚᱣᱟᱧ ᱨᱚᱲ ᱠᱷᱟᱡ ᱜᱮ ᱤᱧᱟᱹᱜ ᱠᱟᱞᱮᱡᱟ ᱫᱷᱟᱲᱠᱟᱜ ᱛᱤᱧᱟᱹ ᱟᱨ ᱢᱟᱭᱟᱝ ᱜᱚᱨᱚᱢᱚᱜ ᱛᱤᱧᱟᱹ᱾ ᱤᱧ ᱢᱮᱱᱟ, शिक्षा वो शेरनी का दूध है, जो पिएगा वो दहाड़ेगा। ᱡᱩᱫᱤ ᱟᱢ ᱥᱤᱠᱪᱷᱟ ᱟᱢ ᱴᱷᱮᱱ ᱢᱮᱱᱟᱜᱼᱟ, ᱡᱟᱦᱟᱸ ᱰᱤᱥᱤ ᱠᱟᱱᱮ, ᱮᱥᱯᱤ ᱠᱟᱱᱮ, ᱰᱤᱰᱤᱥᱤ ᱠᱟᱱᱮ, ᱮᱥᱮᱥᱯᱤ ᱠᱟᱱᱮ, ᱠᱳᱭ ᱵᱷᱤ ᱚᱫᱷᱤᱠᱟᱨᱤ ᱠᱟᱱᱮ, ᱯᱚᱫᱚᱥᱛᱷ ᱯᱚᱨ ᱠᱳᱭ ᱵᱷᱤ ᱵᱮᱠᱛᱤ ᱦᱳ, ᱩᱱᱤ ᱥᱟᱢᱟᱝ ᱨᱮ ᱟᱢ ᱠᱷᱩᱞᱮ ᱟᱢ ᱱᱚᱝᱠᱟ ᱫᱟᱦᱲᱟᱣ ᱠᱟᱛᱮᱢ ᱨᱚᱲ ᱫᱟᱲᱮᱭᱟᱜᱼᱟ᱾ ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱚᱱᱛᱚᱨ ᱟᱹᱨᱥᱤ ᱨᱮ, ᱟᱨ ᱤᱧ ᱛᱮᱦᱮᱧ ᱱᱚᱜᱼᱚᱭ ᱪᱩᱱᱟᱨᱟᱢ ᱴᱷᱮᱱ ᱤᱧ ᱦᱮᱡ ᱠᱟᱱᱟ, ᱟᱨ ᱱᱩᱭ ᱴᱷᱮᱱ ᱜᱮ ᱢᱤᱫ ᱵᱟᱨ ᱠᱟᱛᱷᱟᱧ ᱜᱟᱞᱢᱟᱨᱟᱣᱟ᱾ ᱛᱚ ᱡᱚᱦᱟᱨ ᱜᱮ ᱪᱩᱱᱟᱨᱟᱢ᱾ ᱡᱚᱦᱟᱨ, ᱡᱚᱦᱟᱨ ᱫᱟ, ᱟᱢ ᱱᱚᱰᱮ ᱟᱢᱟᱜ ᱠᱤᱢᱛᱤ ᱥᱚᱢᱚᱭ ᱱᱚᱰᱮᱢ ᱮᱢ ᱠᱮᱫᱟ, ᱟᱭᱢᱟ ᱥᱟᱭ ᱥᱟᱭ ᱡᱚᱦᱟᱨ, ᱟᱨ ᱤᱧ ᱥᱟᱨᱦᱟᱣ ᱢᱮᱭᱟ᱾ ᱟᱨ ᱟᱢᱨᱮᱱ ᱛᱤᱱᱟᱹᱜ ᱚᱰᱤᱭᱮᱱᱥ ᱢᱮᱱᱟᱜ ᱠᱚᱣᱟ, ᱧᱮᱧᱮᱞ ᱠᱚ, ᱛᱤᱱᱟᱹᱜ ᱵᱚᱭᱦᱟ ᱢᱤᱥᱨᱟ ᱠᱚ ᱢᱮᱱᱟᱜ ᱠᱚᱣᱟ, ᱡᱚᱛᱚ ᱠᱚᱜᱮ ᱤᱧ ᱥᱮᱫ ᱠᱷᱚᱱ ᱥᱟᱹᱜᱩᱱ ᱜᱩᱱ ᱢᱟᱱᱟᱣ ᱡᱚᱦᱟᱨ᱾ ᱤᱧ ᱜᱮ ᱪᱩᱱᱟᱨᱟᱢ ᱵᱮᱥᱨᱟ᱾ ᱟᱪᱪᱷᱟ ᱪᱚᱦᱱᱟᱨᱟᱢ, ᱛᱮᱦᱮᱧ ᱫᱚ ᱱᱤᱭᱟᱹ ᱞᱟᱝ ᱜᱟᱞᱢᱟᱨᱟᱣᱟ, ᱱᱤᱭᱟᱹ ᱟᱢᱤᱧ ᱠᱩᱞᱤ ᱢᱮᱭᱟ᱾ ᱵᱚᱞᱮ ᱢᱤᱫᱴᱮᱡ ᱡᱤᱱᱤᱥ ᱤᱧ ᱧᱮᱞ ᱮᱫᱟ, ᱡᱟᱦᱟᱸᱭ ᱜᱮ ᱱᱤᱛᱚᱜ ᱟᱹᱰᱤ ᱩᱛᱟᱹᱨ ᱤᱭᱩᱴᱩᱵᱽ ᱪᱮᱱᱮᱞ ᱠᱚ ᱪᱟᱞᱟᱣᱮᱫ ᱠᱟᱱᱟ, ᱟᱨ ᱱᱚᱣᱟ ᱨᱮᱧ ᱧᱮᱞ ᱮᱫᱟ, ᱠᱷᱟᱥ ᱠᱟᱛᱮ ᱵᱚᱞᱮ ᱟᱢᱟᱜ ᱡᱟᱦᱟᱸ ᱪᱮᱦᱨᱟ ᱠᱟᱱᱟ, ᱱᱚᱣᱟ ᱟᱹᱰᱤ ᱡᱟᱹᱥᱛᱤ ᱠᱚ ᱞᱟᱜᱟᱣ ᱮᱫᱟ, ᱟᱢᱟᱜ ᱟᱹᱰᱤ ᱪᱟᱨᱪᱤᱛ ᱨᱮ ᱢᱮᱱᱟᱢᱟ᱾ ᱟᱫᱚ ᱱᱚᱣᱟ ᱨᱮᱧ ᱵᱩᱡᱷᱟᱹᱣ ᱠᱮᱜᱼᱟ, ᱤᱥᱟᱹᱭ ᱵᱤᱫᱤᱱ ᱥᱟᱶᱛᱮ ᱟᱹᱰᱤ ᱟᱸᱴ ᱟᱢ ᱚᱱᱟ ᱤᱭᱟᱹᱨᱮ ᱪᱟᱨᱪᱤᱛ ᱨᱮ ᱢᱮᱱᱟᱜ ᱢᱮᱭᱟ, ᱟᱨ ᱚᱱᱟ ᱠᱷᱟᱹᱛᱤᱨ ᱛᱮ ᱱᱟᱦᱟᱜ ᱟᱭᱢᱟ ᱦᱚᱲ ᱟᱢᱟᱜ ᱪᱮᱦᱨᱟ ᱠᱚ ᱤᱭᱩᱡᱮᱫ ᱠᱟᱱᱟ᱾ ᱛᱷᱟᱢᱵᱽᱱᱮᱞ ᱨᱮᱠᱚ ᱞᱟᱜᱟᱣ ᱮᱫᱟ, ᱟᱨ ᱚᱱᱟ ᱠᱷᱟᱹᱛᱤᱨ ᱛᱮ ᱩᱱᱠᱩᱣᱟᱜ ᱵᱷᱤᱰᱤᱭᱳ ᱱᱚᱝᱠᱟ ᱪᱟᱞᱟᱜ ᱠᱟᱱ ᱛᱟᱠᱚᱣᱟ᱾ ᱟᱫᱚ ᱟᱹᱠᱷᱤᱨ ᱱᱚᱣᱟ ᱪᱟᱹᱨᱪᱤᱛ ᱟᱢᱟᱜ ᱪᱤᱠᱟᱛᱮ ᱦᱩᱭᱱᱟ? ᱪᱤᱠᱟᱛᱮ ᱱᱚᱣᱟ ᱩᱱᱟᱹᱜ ᱟᱸᱴ ᱪᱟᱹᱨᱪᱤᱛ ᱦᱩᱭ ᱠᱟᱱᱟ ᱡᱮ ᱟᱢᱟᱜ ᱪᱮᱦᱨᱟ ᱩᱱᱟᱹᱜ ᱟᱸᱴ ᱠᱚ ᱠᱩᱥᱤᱭᱟᱜ ᱠᱟᱱᱟ ᱦᱚᱲ? ᱛᱚ ᱱᱚᱣᱟ ᱪᱟᱹᱨᱪᱤᱛ ᱫᱚ ᱱᱟᱦᱟᱜ ᱞᱟᱦᱟ ᱠᱷᱚᱡ ᱜᱮ ᱮᱭᱥᱮ ᱫᱚ ᱪᱟᱨᱪᱟ ᱨᱮᱱ ᱵᱤᱥᱚᱭ ᱟᱨ ᱯᱟᱛ ᱨᱮᱜᱮᱧ ᱠᱟᱱᱟ᱾ ᱡᱚᱛᱚ ᱠᱷᱚᱡ ᱞᱟᱦᱟ ᱫᱚ ᱪᱟᱨᱪᱟ ᱫᱚ ᱱᱟᱦᱟᱜ ᱦᱩᱭ ᱞᱮᱱᱟ ᱱᱚᱰᱮ ᱡᱟᱵ ᱠᱚᱭᱞᱟ ᱠᱷᱟᱫᱟᱱ ᱯᱟᱦᱟᱲᱯᱩᱨ ᱨᱮ᱾ ᱟᱪᱪᱷᱟ᱾ ᱡᱟᱵ ᱱᱚᱰᱮ ᱯᱩᱞᱤᱥ ᱟᱨ ᱟᱹᱫᱤᱵᱟᱹᱥᱤ ᱵᱤᱪ ᱨᱮ ᱡᱷᱟᱲᱟᱯ ᱦᱩᱭᱱᱟ, ᱩᱱᱨᱮ ᱡᱚᱠᱚ ᱦᱮᱡ ᱞᱮᱱᱟ ᱱᱚᱰᱮ ᱯᱨᱚᱥᱟᱥᱚᱱ ᱥᱮᱫ ᱠᱷᱚᱡ ᱫᱚᱱᱰᱟᱫᱷᱤᱠᱟᱨᱤ ᱡᱚᱭ ᱱᱤᱭᱩᱠᱛ ᱞᱮᱫ ᱠᱚᱣᱟ ᱩᱱᱠᱩ ᱠᱚ, ᱩᱱ ᱡᱚᱠᱷᱮᱡ ᱦᱚᱸ ᱟᱹᱰᱤ ᱪᱟᱨᱪᱤᱛ ᱨᱮᱧ ᱛᱟᱦᱮᱸ ᱠᱟᱱᱟ᱾ ᱤᱥᱠᱮ ᱵᱟᱫ ᱵᱷᱚᱜᱽᱱᱟᱰᱤ ᱡᱚ ᱦᱩᱭᱱᱟ, 14ᱴᱤ ᱡᱚ ᱠᱚ ᱟᱫᱮᱨ ᱞᱮᱫ ᱠᱚᱣᱟ, ᱚᱸᱰᱮ ᱦᱚᱸ ᱤᱧ SDO ᱟᱨ SDPO ᱥᱟᱣᱟᱞᱤᱧ ᱠᱩᱞᱤ ᱞᱮᱫ ᱠᱤᱱᱟᱹ᱾ ᱟᱨ ᱚᱱᱟ ᱥᱟᱣᱟᱞ ᱠᱮᱫ ᱠᱤᱱᱟᱹᱧ ᱵᱚᱞᱮ, ᱟᱹᱠᱷᱤᱨ ᱥᱚᱝᱵᱤᱫᱷᱟᱱ ᱨᱮᱭᱟᱜ ᱚᱠᱟᱴᱟᱜ ᱚᱫᱷᱤᱠᱟᱨ ᱟᱵᱮᱱ ᱴᱷᱮᱱ ᱢᱮᱱᱟᱜᱼᱟ ᱡᱮ ᱵᱚᱞᱮ ᱱᱚᱰᱮ ᱵᱮᱱ ᱱᱚᱝᱠᱟ ᱠᱮᱫᱟ? ᱚᱱᱟ ᱠᱚ ᱥᱟᱣᱟᱞ ᱨᱮᱦᱚᱸ ᱪᱟᱨᱪᱤᱛ, ᱟᱨ ᱤᱱᱟᱹ ᱥᱟᱶ ᱥᱟᱶᱛᱮ ᱟᱭᱢᱟ ᱰᱷᱮᱨ ᱱᱚᱝᱠᱟᱱᱟᱜ ᱪᱟᱨᱪᱤᱛ ᱨᱮ ᱢᱤᱱᱟᱹᱧᱟ ᱡᱮ ᱵᱚᱞᱮ ᱟᱭᱢᱟ ᱰᱷᱮᱨ, ᱟᱭᱢᱟ ᱡᱟᱭᱜᱟ ᱨᱮ ᱱᱚᱝᱠᱟᱱᱟᱜ ᱯᱨᱚᱥᱟᱥᱚᱱ ᱥᱚᱸᱜᱮ ᱡᱷᱟᱲᱟᱯ ᱦᱩᱭᱱᱟ, ᱚᱱᱟ ᱤᱭᱟᱹᱛᱮ ᱪᱟᱨᱪᱤᱛ ᱨᱮ ᱢᱤᱱᱟᱹᱧᱟ᱾ ᱟᱨ ᱚᱱᱟ ᱥᱟᱶ ᱥᱟᱶᱛᱮ ᱱᱚᱰᱮ ᱡᱮ ᱫᱩᱢᱠᱤ ᱨᱮᱭᱟᱜ ᱡᱮ ᱢᱮᱴᱟᱨ ᱦᱩᱭᱱᱟ 2025 ᱨᱮ, 2025 ᱰᱤᱥᱮᱢᱵᱚᱨ ᱨᱮ ᱚᱸᱰᱮ ᱫᱚᱠᱚ ᱵᱟᱲᱟ ᱫᱤᱱ ᱠᱚ ᱢᱟᱱᱟᱣᱮᱫ ᱛᱟᱦᱮᱸᱫ ᱜᱤᱨᱡᱟᱹ ᱚᱲᱟᱜ ᱨᱮ᱾ ᱜᱤᱨᱡᱟᱹ ᱚᱲᱟᱜ ᱨᱮ᱾ ᱛᱚ ᱚᱱᱟ ᱜᱤᱨᱡᱟᱹ ᱚᱲᱟᱜ ᱨᱮᱠᱚ ᱢᱟᱱᱟᱣᱮᱫ ᱛᱟᱦᱮᱸᱜᱼᱟ᱾ ᱟᱫᱚ 25 ᱛᱟᱹᱨᱤᱠᱷ ᱠᱚ ᱢᱟᱱᱟᱣ ᱠᱮᱫᱟ, 26 ᱛᱟᱹᱨᱤᱠᱷ ᱠᱚ ᱢᱟᱱᱟᱣ ᱠᱮᱫᱟ, ᱠᱳᱭ ᱟᱯᱚᱛᱛᱤ ᱵᱟᱹᱱᱩᱜᱼᱟ᱾ ᱞᱮᱠᱤᱱ 27 ᱛᱟᱹᱨᱤᱠᱷ ᱚᱸᱰᱮᱱ ᱠᱚ ᱭᱩᱣᱟ ᱡᱚ ᱜᱤᱨᱡᱟᱹ ᱚᱲᱟᱜ ᱠᱷᱚᱱ ᱦᱮᱡ ᱠᱟᱛᱮ ᱟᱛᱳ ᱨᱮ, ᱫᱩᱢᱠᱤ ᱟᱛᱳ ᱨᱮ, ᱫᱩᱢᱠᱤ ᱢᱚᱣᱡᱟᱹ ᱨᱮ, ᱫᱩᱢᱠᱤ ᱟᱛᱳ ᱨᱮ ᱠᱩᱞᱦᱤ ᱨᱮ ᱮᱱᱮᱡ ᱠᱚ ᱮᱦᱚᱵ ᱮᱱᱟ᱾ ᱮᱱᱮᱡ ᱠᱚ ᱮᱦᱚᱵ ᱮᱱᱟ, ᱟᱫᱚ ᱢᱟᱺᱡᱷᱤ ᱦᱟᱲᱟᱢᱟᱜ ᱪᱷᱟᱴᱠᱟ ᱥᱮᱫ ᱞᱮᱠᱟ ᱛᱮᱠᱚ ᱠᱨᱚᱥᱮᱫ ᱛᱟᱦᱮᱸᱜᱼᱟ᱾ ᱟᱫᱚ ᱩᱱ ᱡᱚᱠᱷᱮᱡ ᱢᱟᱺᱡᱷᱤ ᱦᱟᱲᱟᱢᱮ ᱴᱚᱠᱟᱣ ᱠᱮᱫ ᱠᱚᱣᱟ᱾ ᱢᱟᱺᱡᱷᱤ ᱦᱟᱲᱟᱢᱮ ᱴᱚᱠᱟᱣ ᱠᱮᱫ ᱠᱚᱣᱟ, ᱵᱚᱞᱮ, "ᱦᱮᱸᱫᱟ ᱵᱟᱹᱵᱩ, ᱥᱚᱨᱦᱟᱭ ᱦᱚᱸ ᱵᱟᱝ ᱠᱟᱱ, ᱪᱤᱠᱟ ᱞᱟᱹᱜᱤᱫ ᱥᱚᱨᱦᱟᱭ ᱫᱚᱯᱮ ᱮᱱᱮᱡᱚᱜ ᱠᱟᱱᱟ? ᱚᱠᱚᱭ ᱢᱮᱛᱟᱜ ᱯᱮᱭᱟ? ᱟᱨ ᱛᱤᱦᱤᱧ ᱫᱚᱯᱮ ᱪᱤᱠᱟᱜ ᱠᱟᱱᱟ ᱥᱚᱨᱦᱟᱭᱚᱜ ᱠᱟᱱ ᱠᱷᱟᱡ ᱫᱚᱯᱮ? ᱥᱮ ᱪᱮᱫ ᱠᱟᱱ ᱛᱟᱯᱮᱭᱟ, ᱪᱮᱫ ᱯᱮ ᱮᱱᱮᱡ ᱠᱟᱱᱟ?" ᱚᱱᱟ ᱡᱟᱱᱠᱟᱨᱤ ᱦᱟᱛᱟᱣ ᱞᱟᱹᱜᱤᱫ ᱠᱩᱞᱤ ᱠᱮᱫ ᱠᱚᱣᱟ᱾ ᱵᱟᱥ, ᱩᱱᱠᱩ ᱫᱚᱠᱚ ᱯᱷᱟᱭᱟᱨ ᱮᱱᱟ᱾ ᱚᱱᱟ ᱠᱚ ᱧᱩ ᱟᱠᱟᱫ ᱛᱟᱦᱮᱸᱫ, ᱧᱩ ᱟᱠᱟᱫ ᱛᱟᱦᱮᱸᱫ ᱟᱠᱚ, ᱧᱩ ᱠᱟᱛᱮ ᱮᱠᱫᱚᱢ ᱠᱚ ᱫᱷᱟᱠᱟ ᱢᱚᱠᱟ ᱠᱮᱫᱮᱭᱟ, "ᱟᱞᱮ ᱫᱚᱢ ᱢᱟᱱᱟ ᱞᱮᱭᱟᱢ, ᱪᱤᱠᱟ ᱞᱮᱭᱟᱢ, ᱟᱞᱮ ᱫᱚᱞᱮ ᱥᱚᱨᱦᱟᱭᱚᱜ ᱠᱟᱱᱟ", ᱮᱱ ᱯᱷᱮᱱ ᱮᱠᱟᱞ ᱰᱷᱟᱠᱟ ᱢᱚᱠᱟ ᱠᱮᱫᱮ ᱠᱷᱟᱡ ᱫᱚ ᱮᱱᱛᱮ ᱚᱲᱟᱜ ᱥᱮᱫ ᱠᱚ ᱴᱷᱮᱞᱟᱣ ᱟᱫᱮᱨ ᱠᱮᱫᱮᱭᱟ᱾ ᱴᱷᱮᱞᱟᱣ ᱟᱫᱮᱨ ᱠᱟᱛᱮ ᱠᱚ ᱫᱟᱞ ᱵᱟᱲᱟ ᱠᱮᱫᱮᱭᱟ ᱠᱚ᱾ ᱫᱟᱞ ᱵᱟᱲᱟ ᱠᱮᱫᱮ ᱠᱷᱟᱡ ᱫᱚ ᱮᱱᱛᱮ ᱛᱟᱭᱚᱢ ᱫᱚ ᱟᱨᱦᱚᱸ ᱠᱚ ᱩᱰᱩᱝ ᱱᱟᱠᱚ, ᱫᱟᱹᱲ ᱠᱮᱫᱟ ᱠᱚ, ᱪᱟᱞᱟᱣ ᱱᱟᱠᱚ᱾ ᱛᱚ 28 ᱛᱟᱹᱨᱤᱠᱷ ᱫᱚ ᱛᱟᱭᱚᱢ ᱛᱮᱫᱚ ᱪᱮᱫ ᱪᱤᱠᱟᱹᱭᱮᱱᱟ? ᱵᱟᱠᱚ ᱮᱱᱮᱡ ᱞᱮᱱᱟ᱾ ᱱᱩᱭ ᱫᱚ ᱢᱤᱫ ᱵᱟᱨ ᱦᱚᱲ ᱴᱷᱮᱡ ᱛᱟᱭᱚᱢ ᱛᱮ ᱞᱟᱹᱭ ᱵᱟᱲᱟᱭᱮᱫᱟᱭ ᱮᱱᱛᱮ, ᱟᱡᱨᱮᱱ ᱢᱚᱬᱮ ᱠᱚ ᱴᱷᱮᱡ, ᱵᱚᱞᱮ, "ᱱᱚᱜᱼᱚᱭ ᱱᱚᱝᱠᱟ ᱤᱧ ᱢᱟ ᱦᱚᱞᱟ ᱢᱟ ᱦᱩᱭᱮᱱ, ᱱᱩᱠᱩ ᱠᱚ ᱧᱩ ᱟᱠᱟᱫ ᱛᱟᱦᱮᱸᱫ, ᱱᱚᱝᱠᱟ ᱠᱚ ᱫᱟᱞ ᱠᱤᱫᱤᱧᱟ᱾" ᱛᱚ ᱚᱱᱠᱟ ᱠᱚ ᱞᱟᱹᱭ ᱵᱟᱲᱟ ᱠᱮᱫ ᱠᱷᱟᱡ ᱛᱟᱭᱱᱚᱢ ᱛᱮᱫᱚ ᱪᱮᱫ ᱪᱤᱠᱟᱹᱭᱮᱱᱟ? ᱵᱟᱝ ᱦᱩᱭᱩᱜ ᱠᱟᱱᱟ, ᱵᱚᱞᱮ, ᱟᱪᱪᱷᱟ, ᱥᱟᱢᱡᱷᱟᱣ ᱵᱩᱡᱷᱟᱹᱣ ᱞᱮᱠᱟ ᱢᱤᱫ ᱫᱤᱱ ᱵᱟᱹᱭᱴᱷᱟᱹᱠ ᱵᱚᱱ ᱫᱚᱦᱚᱭᱟ᱾ ᱚᱱᱟ ᱵᱟᱹᱭᱴᱷᱟᱹᱠ ᱨᱮᱦᱚᱸ ᱵᱟᱠᱚ ᱥᱩᱨ ᱞᱮᱱᱟ᱾ ᱦᱮᱸ, ᱟᱞᱮ ᱫᱚ ᱵᱟᱞᱮ ᱥᱩᱨᱩᱜᱼᱟ᱾ ᱤᱱᱟᱹ ᱠᱟᱛᱮ ᱵᱟᱨ ᱯᱮ ᱫᱷᱚᱢ ᱚᱱᱠᱟ ᱵᱟᱹᱭᱴᱷᱟᱹᱠ ᱮ ᱠᱷᱚᱡᱽ ᱠᱮᱫ ᱠᱚᱣᱟ, ᱵᱟᱝ ᱦᱩᱭ ᱞᱮᱱᱟ᱾ ᱵᱟᱝ ᱦᱩᱭ ᱞᱮᱱ ᱠᱷᱟᱡ ᱢᱚᱬᱮ ᱢᱟᱺᱡᱷᱤ ᱠᱮᱫᱟᱭ᱾ ᱢᱚᱬᱮ ᱢᱟᱺᱡᱷᱤ ᱠᱮᱫ ᱠᱷᱟᱡ ᱫᱚᱭ, ᱤᱧ ᱦᱚᱸᱧ ᱪᱟᱞᱟᱣ ᱞᱮᱱᱟ ᱚᱱᱟ ᱵᱟᱹᱭᱴᱷᱟᱹᱠ ᱨᱮ᱾ ᱛᱚ ᱯᱩᱨᱟᱹ ᱢᱤᱫ ᱥᱮᱫ ᱨᱮᱱᱟᱜ ᱵᱚᱭᱟᱱ ᱢᱟᱧ ᱦᱟᱛᱟᱣ ᱠᱮᱫᱟ, ᱟᱛᱳ ᱨᱮᱱ ᱢᱚᱬᱮ ᱦᱚᱲ ᱠᱚᱣᱟᱜ ᱦᱚᱸ ᱵᱚᱭᱟᱱᱤᱧ ᱦᱟᱛᱟᱣ ᱠᱮᱫᱟ, ᱢᱟᱺᱡᱷᱤ ᱦᱟᱲᱟᱢ ᱦᱚᱸ ᱵᱚᱭᱟᱱᱮ ᱮᱢ ᱠᱮᱫᱟ᱾ ᱤᱱᱟᱹ ᱮᱢ ᱠᱟᱛᱮ ᱵᱟᱫ ᱫᱚ ᱱᱚᱣᱟ ᱠᱟᱛᱷᱟ ᱦᱩᱭᱱᱟ, ᱛᱚᱵᱮ ᱩᱱᱠᱩ ᱢᱟ ᱵᱟᱠᱚ ᱦᱤᱡᱩᱜ ᱠᱟᱱ᱾ ᱛᱚ ᱵᱟᱨ ᱯᱮ ᱫᱷᱚᱢ ᱞᱮ ᱠᱩᱞ ᱠᱮᱫ ᱠᱚᱣᱟ, ᱵᱟᱠᱚ ᱦᱤᱡᱩᱜ ᱠᱟᱱᱟ᱾ ᱯᱨᱚᱥᱟᱥᱚᱱ ᱦᱚᱸᱠᱚ ᱦᱮᱡ ᱠᱟᱱ ᱛᱟᱦᱮᱸᱜᱼᱟ, ᱩᱱᱠᱩ ᱫᱚᱠᱚ ᱢᱮᱱᱫᱟ, "ᱵᱟᱝ, ᱥᱟᱱᱛᱤᱯᱩᱨᱱ ᱛᱟᱹᱨᱤᱠᱟ ᱛᱮ ᱟᱞᱮ ᱫᱚ ᱵᱟᱞᱮ ᱟᱹᱜᱩ ᱫᱟᱲᱮᱭᱟᱭᱟ᱾" ᱟᱪᱪᱷᱟ, ᱴᱷᱤᱠ ᱜᱮᱭᱟ᱾ ᱛᱚ ᱪᱮᱫ ᱪᱤᱠᱟᱹᱭᱮᱱᱟ ᱚᱸᱰᱮ ᱫᱚ, ᱞᱟᱥᱴ ᱨᱮ ᱚᱱᱛᱚᱛᱚ ᱱᱚᱣᱟ ᱱᱤᱨᱱᱚᱭᱱᱟ, ᱵᱚᱞᱮ ᱩᱱᱠᱩ ᱵᱟᱠᱚ ᱦᱮᱡ ᱞᱮᱱᱟ, ᱛᱚ ᱫᱮᱞᱟ ᱛᱷᱚᱲᱟ ᱵᱚᱱ ᱪᱟᱨᱪᱟ ᱵᱟᱲᱟᱭᱟ ᱢᱤᱫ ᱵᱟᱨ ᱠᱟᱛᱷᱟ ᱚᱸᱰᱮ ᱜᱮ᱾ ᱟᱨ ᱱᱚᱝᱠᱟ ᱟᱯᱮ ᱞᱮᱠᱟ ᱜᱮ ᱤᱭᱩᱴᱤᱭᱩᱵᱟᱨ ᱠᱚ ᱛᱟᱦᱮᱸ ᱠᱟᱱᱟ, ᱛᱚ ᱱᱩᱠᱩ ᱥᱟᱣᱟᱞ ᱠᱚ ᱠᱩᱞᱤ ᱠᱤᱫᱤᱧᱟ᱾ ᱛᱚ ᱥᱟᱣᱟᱞ ᱨᱮ ᱚᱱᱠᱟᱱᱟᱜ ᱜᱮ ᱠᱟᱛᱷᱟ ᱠᱚ ᱠᱩᱞᱤ ᱠᱮᱫ ᱠᱷᱟᱡ ᱤᱧ ᱦᱚᱸᱧ ᱢᱮᱱ ᱠᱮᱫᱟ, ᱵᱚᱞᱮ ᱤᱥᱟᱹᱭ ᱡᱟᱦᱟᱸᱭ ᱠᱚᱱᱵᱷᱟᱨᱴ ᱮᱱᱟ, ᱛᱚ ᱡᱚᱛᱚ ᱠᱷᱚᱡ ᱞᱟᱦᱟ ᱨᱮᱢᱟᱭ ᱠᱚᱱᱵᱷᱟᱨᱴ ᱮᱱ ᱠᱷᱟᱡ ᱱᱚᱛᱮ ᱫᱚ ᱪᱮᱫᱟᱜ ᱦᱮᱡ ᱨᱩᱣᱟᱹᱲᱚᱜᱼᱟ? ᱱᱚᱣᱟ ᱜᱟᱢᱪᱷᱟ ᱡᱟᱦᱟᱸᱭ ᱦᱚᱲᱮ ᱮᱢᱟᱣᱟᱫᱮᱭᱟ, ᱟᱫᱚ ᱪᱮᱫᱟᱜ ᱠᱚᱭ ᱨᱩᱣᱟᱹᱲᱮᱭᱟ? ᱪᱮᱫ, ᱱᱚᱣᱟᱭ ᱫᱟᱱ ᱟᱫᱮᱭᱟ? ᱫᱟᱱ ᱟᱫᱮᱭᱟᱭ ᱥᱮ ᱟᱹᱠᱷᱨᱤᱧ ᱠᱮᱫᱟᱭ᱾ ᱟᱹᱠᱷᱨᱤᱧ ᱠᱮᱫᱟᱭ᱾ ᱛᱚ ᱪᱮᱫᱟᱜ ᱠᱚᱭ ᱨᱩᱣᱟᱹᱲᱮᱭᱟ? ᱮᱢᱚᱜᱼᱟᱭ ᱩᱱᱤ ᱦᱚᱸ? ᱵᱟᱝ᱾ ᱵᱟᱭ ᱮᱢᱚᱜᱼᱟ᱾ ᱛᱚ ᱚᱱᱠᱟ ᱜᱮ ᱟᱢᱮᱢ ᱤᱥᱟᱹᱭᱮᱱᱟ, ᱛᱚ ᱵᱤᱫᱤᱱ ᱨᱮᱭᱟᱜ ᱫᱚ ᱪᱮᱫ ᱟᱢ ᱫᱚ ᱦᱤᱥᱟᱹᱵ ᱠᱤᱛᱟᱹᱵ ᱨᱮᱭᱟᱜ ᱫᱚ? ᱢᱟᱱ ᱞᱤᱭᱟ ᱡᱟᱭ ᱱᱚᱣᱟ ᱢᱟᱭᱤᱠ ᱚᱠᱚᱭᱴᱟᱜ ᱪᱚᱭ ᱵᱟᱱᱟᱣ ᱠᱟᱫᱟ, ᱴᱷᱤᱠ? ᱟᱫᱚ ᱢᱟ ᱱᱚᱜᱼᱚᱭ ᱪᱟᱞᱟᱣ ᱦᱟᱛᱟᱲ ᱢᱮ᱾ ᱟᱪᱪᱷᱟ, ᱟᱫᱚᱭ ᱠᱩᱞᱤ ᱢᱮᱭᱟ ᱥᱮ ᱵᱟᱝ, ᱢᱚᱡᱽ ᱜᱮᱛᱤᱧᱟ ᱥᱮ ᱵᱟᱝ? ᱠᱩᱞᱤ ᱢᱮᱭᱟᱭ? ᱠᱩᱞᱤ, ᱡᱟᱹᱨᱩᱲ᱾ ᱮᱢ ᱦᱟᱛᱟᱲ ᱠᱟᱜ ᱢᱮᱭᱟᱭ᱾ ᱡᱩᱫᱤ ᱱᱚᱣᱟ ᱢᱟᱭᱤᱠ ᱱᱤᱛᱚᱜ ᱯᱷᱤᱞᱤᱯᱠᱟᱨᱴ ᱛᱮᱧ ᱢᱟᱸᱜᱟᱣ ᱠᱟᱫᱟ, ᱟᱢᱮᱢ ᱢᱟᱸᱜᱟᱣ ᱠᱟᱫᱟ, ᱛᱚ ᱱᱚᱣᱟ ᱨᱮᱭᱟᱜ ᱪᱮᱫ ᱩᱱᱤ ᱠᱳᱢᱯᱟᱱᱤ ᱠᱩᱞᱤ ᱢᱮᱭᱟ ᱪᱮᱫᱟᱜ ᱮᱢ ᱵᱟᱹᱲᱤᱡ ᱠᱮᱫᱟ? ᱱᱚᱣᱟ ᱫᱚ ᱟᱯᱱᱟᱨ ᱡᱤᱱᱤᱥ, ᱱᱚᱣᱟ ᱨᱮᱭᱟᱜ ᱫᱟᱢ ᱫᱚᱢ ᱪᱩᱠᱟᱹᱣ ᱠᱟᱫ ᱛᱷᱚ᱾ ᱪᱩᱠᱟᱹᱣ ᱠᱟᱫᱟᱢ᱾ ᱛᱚ ᱩᱱᱤ ᱠᱩᱞᱤ ᱨᱮᱭᱟᱜ ᱚᱫᱷᱤᱠᱟᱨ ᱢᱮᱱᱟᱜ ᱛᱟᱭᱟ? ᱵᱟᱹᱱᱩᱜᱼᱟ᱾ ᱡᱚᱵ ᱮᱱᱛᱮ ᱟᱢ ᱫᱚ ᱛᱤᱱ ᱦᱟᱹᱵᱤᱡ ᱫᱟᱢ ᱱᱚᱣᱟ ᱨᱮᱭᱟᱜ ᱵᱟᱢ ᱪᱩᱠᱟᱹᱣᱟ, ᱩᱱ ᱦᱟᱹᱵᱤᱡ ᱩᱱᱤ ᱫᱚᱭ ᱫᱟᱣᱟᱭᱟ ᱱᱚᱣᱟ ᱨᱮᱫᱚ᱾ ᱫᱟᱣᱟᱭᱟ᱾ ᱚᱠᱟ ᱦᱤᱞᱳᱜ ᱟᱢ ᱱᱚᱣᱟ ᱫᱟᱢᱮᱢ ᱪᱩᱠᱟᱹᱣ ᱠᱮᱫᱟ, ᱚᱱᱟ ᱫᱚ ᱩᱱᱤᱭᱟᱜ ᱚᱫᱷᱤᱠᱟᱨ ᱦᱟᱢᱮᱥᱟ ᱞᱟᱹᱜᱤᱫ ᱪᱟᱵᱟᱭᱮᱱ ᱛᱟᱭᱟ᱾ ᱪᱟᱵᱟᱭᱮᱱ ᱛᱟᱭᱟ, ᱮᱠᱫᱚᱢ᱾ ᱱᱚᱣᱟ ᱱᱤᱛᱚᱜ ᱤᱧ ᱫᱟᱢᱤᱧ ᱪᱩᱠᱟᱹᱣ ᱠᱷᱟᱡ, ᱱᱚᱣᱟ ᱫᱚᱧ ᱚᱪᱚᱜᱟᱹᱧ, ᱱᱚᱣᱟᱧ ᱨᱟᱹᱯᱩᱫᱟ, ᱱᱚᱣᱟᱧ ᱜᱤᱰᱤ ᱠᱟᱜᱼᱟ, ᱡᱟᱦᱟᱸᱭ ᱢᱤᱛᱟᱹᱧᱟᱭ? ᱵᱟᱝ᱾ ᱚᱱᱠᱟ ᱜᱮ ᱚᱸᱰᱮ ᱫᱩᱢᱠᱤ ᱟᱛᱳ ᱨᱮᱦᱚᱸ ᱟᱢ ᱚᱠᱟ ᱦᱤᱞᱳᱜ ᱮᱢ ᱵᱟᱯᱛᱤᱥᱢᱟᱭᱮᱱᱟ, ᱩᱱ ᱦᱤᱞᱳᱜ ᱠᱷᱚᱡ ᱫᱚ ᱩᱱᱤᱭᱟᱜ ᱞᱤᱥᱴ ᱨᱮᱢ ᱪᱟᱲᱦᱟᱣ ᱮᱱᱟ᱾ ᱟᱨ ᱱᱚᱰᱮᱱᱟᱜ ᱟᱭᱢᱟ ᱦᱚᱲ ᱠᱚ ᱢᱮᱱᱟ ᱵᱚᱞᱮ ᱰᱤᱞᱤᱥᱴᱤᱝ ᱟᱨ ᱞᱤᱥᱴᱤᱝ᱾ ᱟᱫᱚ ᱟᱭᱢᱟ ᱦᱚᱲ ᱢᱤᱫᱴᱮᱡ ᱢᱮᱱᱟᱭᱟ, ᱡᱟᱱᱮ ᱢᱟᱱᱮ ᱟᱵᱚᱨᱮᱱ ᱵᱩᱡᱩᱨᱜ, ᱟᱫᱚ ᱜᱷᱟᱱᱮ ᱨᱚᱜᱚᱲᱮ ᱠᱚᱢᱮᱱᱴᱟ, ᱟᱵᱚᱣᱟᱜ ᱫᱚ ᱞᱤᱥᱴᱤᱝ ᱜᱮ ᱵᱟᱝ ᱦᱩᱭ ᱠᱟᱱᱟ᱾ ᱥᱩᱵᱚᱞ ᱢᱩᱨᱢᱩ᱾ ᱟᱪᱪᱷᱟ᱾ ᱱᱩᱭ ᱫᱚᱭ ᱢᱮᱱᱟ, ᱮᱠᱟᱞ ᱞᱤᱥᱴᱤᱝ ᱜᱮ ᱵᱟᱝ ᱦᱩᱭ ᱠᱟᱱᱟ, ᱚᱠᱟ ᱠᱷᱚᱱ ᱰᱤᱞᱤᱥᱴᱤᱝ ᱮᱭᱟ? ᱟᱫᱚ ᱩᱱᱤᱧ ᱢᱮᱛᱟᱭᱟ, ᱟᱢ ᱫᱚ ᱱᱚᱣᱟ ᱵᱟᱰᱟᱭ ᱢᱮ, ᱡᱚ ᱯᱷᱩᱲᱩᱜ ᱥᱩᱱᱩᱢᱮᱢ ᱤᱫᱤᱭᱮᱫᱟ ᱢᱟᱹᱡᱷᱤ ᱦᱟᱲᱟᱢ ᱴᱷᱮᱱ, ᱱᱚᱣᱟ ᱠᱟᱱ ᱜᱮᱭᱟ ᱨᱩᱲᱤ ᱯᱨᱚᱛᱷᱟ ᱨᱮᱭᱟᱜ ᱞᱤᱥᱴᱤᱝ ᱫᱚ᱾ ᱩᱱ ᱦᱤᱞᱳᱜ ᱠᱷᱚᱱ ᱮ ᱞᱮᱠᱷᱟᱜᱼᱟ ᱵᱚᱞᱮ, ᱵᱟᱝ, ᱯᱷᱟᱞᱱᱟ ᱨᱮᱱ ᱫᱚ ᱜᱤᱫᱽᱨᱟᱹᱭ ᱡᱚᱱᱚᱢ ᱟᱠᱟᱱᱟ, ᱞᱤᱥᱴᱤᱝ ᱠᱟᱱᱟ᱾ ᱟᱢ ᱢᱮᱱᱫᱟ ᱵᱟᱭ ᱞᱤᱥᱴᱤᱝ ᱠᱟᱱᱟ᱾ ᱟᱵᱚᱨᱮᱱ ᱥᱚᱨᱠᱟᱨ ᱴᱷᱮᱱ ᱮᱢ ᱞᱤᱥᱴᱤᱝ ᱮᱱᱟ, ᱢᱟᱹᱡᱷᱤ ᱦᱟᱲᱟᱢ ᱴᱷᱮᱱ ᱮᱢ ᱞᱤᱥᱴᱤᱝ ᱮᱱᱟ᱾ ᱟᱫᱚ ᱱᱚᱜᱼᱚᱭ ᱱᱚᱸᱰᱮ ᱠᱷᱚᱡ ᱰᱤᱞᱤᱥᱴᱤᱝ ᱦᱩᱭᱩᱜᱼᱟ, ᱮᱴᱟᱜ ᱠᱷᱚᱡ ᱫᱚ ᱵᱟᱝ᱾ ᱟᱵᱚ ᱫᱚ ᱚᱞᱤᱠᱷᱤᱛ ᱠᱟᱱᱟ ᱵᱚᱱ ᱛᱚ, ᱱᱚᱸᱰᱮ ᱢᱟᱹᱡᱷᱤ ᱦᱟᱲᱟᱢ ᱴᱷᱮᱡ ᱠᱷᱚᱡ ᱰᱤᱞᱤᱥᱴᱤᱝ ᱦᱩᱭᱩᱜᱼᱟ᱾ ᱛᱚ ᱟᱪᱪᱷᱟ, ᱪᱚᱞᱤᱭᱮ, ᱚᱸᱰᱮ ᱢᱟ ᱮᱴᱟᱜ ᱥᱮᱫ ᱢᱩᱫᱽᱫᱟ ᱪᱟᱞᱟᱣᱱᱟ᱾ ᱛᱚ ᱱᱚᱸᱰᱮ ᱫᱩᱢᱠᱤ ᱨᱮᱭᱟᱜ ᱫᱚ ᱠᱟᱛᱷᱟ ᱦᱩᱭᱱᱟ, ᱚᱸᱰᱮ ᱫᱚ ᱤᱧ ᱨᱚᱲ ᱠᱮᱫᱟ ᱵᱚᱞᱮ, ᱪᱟᱦᱮ ᱵᱤᱫᱤᱱ ᱦᱚᱲ ᱠᱟᱱ, ᱪᱟᱦᱮ ᱤᱥᱟᱹᱭ ᱦᱚᱲ ᱠᱟᱱ, ᱵᱮᱫᱤᱱ ᱨᱮᱫᱚ, ᱭᱟᱱᱤ ᱠᱤ ᱚᱠᱟ ᱦᱤᱞᱳᱜ ᱮᱢ ᱫᱤᱱ ᱟᱠᱟᱫ, ᱟᱯᱮ ᱨᱮᱱ ᱢᱟᱹᱡᱷᱤ ᱦᱟᱲᱟᱢᱮ ᱫᱤᱱ ᱟᱠᱟᱫ, ᱩᱱ ᱨᱮᱜᱮ ᱟᱢ ᱫᱚᱢ ᱮᱱᱮᱡ ᱫᱟᱲᱮᱭᱟᱜᱼᱟ, ᱮᱴᱟᱜ ᱫᱤᱱ ᱫᱚ ᱵᱟᱝ᱾ ᱵᱟᱢ ᱮᱱᱮᱡ ᱫᱟᱲᱮᱭᱟᱜᱼᱟ᱾ ᱪᱟᱦᱮᱢ ᱵᱤᱫᱤᱱ ᱠᱟᱱ ᱨᱮᱦᱚᱸ, ᱪᱟᱦᱮᱢ ᱤᱥᱟᱹᱭ ᱠᱟᱱ᱾ ᱦᱮᱸ, ᱤᱥᱟᱹᱭ ᱠᱟᱱᱟᱢ ᱟᱢ, ᱚᱠᱟ ᱦᱤᱞᱳᱜ ᱱᱩᱠᱩ ᱠᱚ ᱮᱱᱮᱡᱚᱜ ᱠᱟᱱᱟ, ᱩᱱ ᱦᱤᱞᱳᱜ ᱟᱢ ᱦᱚᱸ ᱥᱟᱵᱚᱜ ᱢᱮ, ᱵᱟᱭ ᱢᱟᱱᱟ ᱢᱮᱭᱟ᱾ ᱞᱮᱠᱤᱱ ᱟᱢ ᱫᱚ ᱟᱢ ᱛᱮᱢ ᱮᱱᱮᱡᱚᱜᱼᱟ, ᱱᱚᱣᱟ ᱫᱚ ᱜᱟᱞᱟᱛ ᱪᱤᱡᱽ ᱠᱟᱱᱟ᱾ ᱟᱪᱪᱷᱟ, ᱪᱚᱱᱟᱨᱟᱢ, ᱱᱚᱰᱮ ᱦᱟᱸᱜ ᱤᱧ ᱢᱤᱫᱴᱮᱱ ᱦᱚᱲᱟᱜ ᱠᱚᱢᱮᱱᱴ ᱦᱤᱡᱩᱜ ᱠᱟᱱᱟ ᱥᱮ ᱩᱱᱠᱩᱣᱟᱜ ᱥᱟᱣᱟᱞ ᱢᱮᱱᱟᱜᱼᱟ, ᱵᱚᱞᱮ ᱡᱩᱫᱤ ᱱᱩᱠᱩ ᱱᱟᱦᱟᱜ ᱚᱸᱰᱮ ᱠᱚ ᱮᱱᱮᱡ ᱞᱮᱱᱟ, ᱟᱫᱚ ᱟᱢ ᱢᱟ ᱱᱤᱭᱟᱹ ᱠᱚᱨᱮ ᱟᱹᱰᱤ ᱟᱸᱴ ᱪᱚᱨᱪᱤᱛ ᱨᱮ ᱱᱤᱭᱟᱹ ᱦᱚᱸ ᱢᱮᱱᱟᱜ ᱢᱮᱭᱟ ᱡᱮ ᱵᱚᱞᱮ ᱥᱚᱝᱵᱤᱫᱷᱟᱱ ᱨᱮᱱ ᱜᱮᱭᱟᱛᱟ ᱥᱮ ᱥᱚᱝᱵᱤᱫᱷᱟᱱ ᱟᱹᱰᱤ ᱟᱸᱴ ᱵᱚᱞᱮ ᱢᱮᱱᱟᱠᱚ ᱵᱚᱞᱮ ᱪᱚᱱᱟᱨᱟᱢ ᱫᱚ ᱱᱚᱝᱠᱟ ᱢᱤᱫᱴᱮᱱ ᱱᱚᱣᱟ ᱥᱚᱝᱵᱤᱫᱷᱟᱱ ᱫᱚ ᱮᱠᱫᱚᱢ ᱫᱟᱜ ᱞᱮᱠᱟᱭ ᱨᱟᱴᱟᱣ ᱠᱟᱜᱼᱟ᱾ ᱟᱫᱚ ᱱᱚᱝᱠᱟ ᱱᱚᱣᱟ ᱦᱤᱥᱟᱹᱵ ᱛᱮ, ᱟᱪᱪᱷᱟ, ᱱᱤᱭᱟᱹ ᱥᱟᱣᱟᱞ ᱢᱮᱱᱟᱜᱼᱟ ᱦᱚᱲᱟᱜ, ᱵᱚᱞᱮ ᱥᱚᱝᱵᱤᱫᱷᱟᱱ ᱨᱮ ᱡᱟᱦᱟᱱᱟᱜ ᱚᱱᱠᱟᱱᱟᱜ ᱢᱮᱱᱟᱜᱼᱟ ᱵᱚᱞᱮ ᱱᱩᱠᱩ ᱫᱚ ᱡᱟᱦᱟᱱ ᱯᱚᱨᱵᱟᱥ ᱠᱚ ᱢᱟᱱᱟᱣ ᱫᱟᱲᱮᱭᱟᱜᱼᱟ ᱥᱮ ᱵᱟᱠᱚ ᱢᱟᱱᱟᱣ ᱫᱟᱲᱮᱭᱟᱜᱼᱟ, ᱡᱟᱦᱟᱸᱭ ᱱᱩᱠᱩ ᱤᱥᱟᱹᱭ ᱠᱚᱱᱵᱷᱟᱨᱴ ᱞᱮᱱᱠᱷᱟᱱ? ᱟᱪᱪᱷᱟ, ᱟᱪᱪᱷᱟ᱾ ᱥᱚᱝᱵᱤᱫᱷᱟᱱ ᱨᱮᱫᱚ ᱫᱟ ᱱᱚᱣᱟ ᱯᱚᱨᱚᱵᱽ ᱯᱚᱨᱵᱟᱥ ᱠᱚ ᱞᱮᱠᱟᱨ ᱠᱮ ᱫᱚ ᱱᱤᱭᱟᱹ ᱢᱮᱱᱟᱜᱼᱟ, भारत एक धर्मनिरपेक्ष देश है, बशर्ते आप लोक व्यवस्था, सदाचार और हेल्थ को ध्यान में मद्देनज़र रखते हुए आप सब कुछ कर सकते हैं, किसी को आहत मत कीजिए। ᱢᱟᱱᱟᱣ ᱫᱟᱲᱮᱭᱟᱜᱼᱟ᱾ ᱟᱢᱟᱜ ᱠᱟᱱᱟ ᱡᱚ, ᱦᱟᱸᱰᱮ ᱢᱟᱱᱟᱣ ᱫᱟ, ᱚᱸᱰᱮ ᱵᱟᱲᱟ ᱫᱤᱱ ᱡᱤᱥᱩᱭ ᱡᱚᱱᱚᱢᱚᱜ ᱠᱟᱱᱟ, ᱢᱟᱱᱟᱣ ᱢᱮ ᱟᱢᱟᱜ ᱪᱟᱨᱪ ᱨᱮ, ᱠᱳᱭ ᱫᱩᱠ ᱫᱟᱨᱫ ᱵᱟᱹᱱᱩᱜ ᱛᱤᱧᱟᱹ ᱤᱧᱟᱹᱜ᱾ ᱞᱮᱠᱤᱱ ᱟᱢ ᱫᱚ ᱱᱟᱦᱟᱜ ᱤᱧᱟᱹᱜ ᱚᱲᱟᱜ ᱨᱮ ᱦᱮᱡ ᱠᱟᱛᱮ ᱱᱚᱰᱮ ᱟᱢ ᱫᱚ ᱱᱟᱦᱟᱜ ᱮᱢ ᱠᱚᱭ ᱵᱤᱱᱛᱤᱭᱟ, ᱛᱚᱧ ᱨᱚᱲ ᱜᱮᱭᱟ ᱛᱚ᱾ ᱱᱚᱜᱼᱚᱭ ᱱᱚᱣᱟ᱾ ᱟᱫᱚ ᱟᱨᱦᱚᱸ ᱱᱩᱠᱩ ᱱᱟᱦᱟᱜ ᱡᱟᱦᱟᱸᱭ ᱱᱩᱠᱩ ᱤᱥᱟᱹᱭ ᱵᱚᱭᱦᱟ ᱠᱟᱱᱟ ᱠᱚ, ᱱᱩᱠᱩ ᱡᱟᱦᱟᱸᱭ ᱠᱚ ᱠᱚᱱᱵᱷᱟᱨᱴ ᱠᱟᱱᱟ, ᱱᱩᱠᱩᱣᱟᱜ ᱥᱟᱣᱟᱞ ᱜᱮ ᱱᱟᱦᱟᱜ ᱱᱩᱠᱩ ᱱᱚᱣᱟ ᱦᱚᱸᱠᱚ ᱢᱮᱱᱟ, ᱡᱮᱭᱥᱮ ᱱᱤᱭᱟᱹ ᱠᱚ ᱢᱮᱱᱟ, ᱡᱮᱭᱥᱮ ᱟᱛᱳ ᱨᱮ ᱡᱟᱦᱟᱸ ᱠᱚ ᱢᱮᱱᱟ ᱵᱚᱞᱮ, ᱡᱮᱭᱥᱮ ᱠᱩᱞᱦᱤ ᱫᱚ ᱥᱟᱢᱩᱦᱤᱠ ᱡᱤᱱᱤᱥ ᱠᱟᱱᱟ, ᱚᱱᱟ ᱤᱭᱟᱹᱛᱮ ᱟᱞᱮ ᱫᱚᱞᱮ ᱮᱱᱮᱡ ᱫᱟᱲᱮᱭᱟᱜᱼᱟ᱾ ᱟᱫᱚ ᱚᱱᱟ ᱨᱮᱫᱚ ᱟᱢᱟᱜ ᱪᱮᱫ ᱪᱤᱠᱟᱹᱜ ᱠᱟᱱᱟ? ᱟᱪᱪᱷᱟ, ᱪᱮᱫ ᱪᱤᱠᱟᱹᱜ ᱠᱟᱱᱟ ᱵᱟᱝ? ᱢᱤᱫᱴᱮᱡ ᱯᱟᱜᱽᱞᱟ ᱯᱟᱜᱽᱞᱤ ᱦᱚᱲ ᱥᱮ ᱡᱟᱦᱟᱸᱭᱴᱟᱜ ᱦᱚᱲ ᱜᱮ ᱟᱢ ᱛᱟᱱᱟᱜ ᱜᱮ ᱱᱚᱣᱟ ᱪᱟᱱᱥᱟᱹᱨ ᱟᱹᱛᱩ ᱨᱮᱭᱟᱜ ᱱᱚᱣᱟ ᱞᱟᱱᱴᱟ ᱠᱟᱛᱮᱢ ᱯᱟᱨᱚᱢᱟ, ᱟᱨ ᱯᱟᱨᱚᱢ ᱦᱚᱪᱚᱢᱟᱭ? ᱵᱟᱝ᱾ ᱪᱮᱫᱟᱜ ᱵᱟᱭ ᱯᱟᱨᱚᱢ ᱦᱚᱪᱚᱢᱟ? ᱟᱢᱟᱜ ᱦᱚᱲᱢᱚ, ᱟᱢ ᱠᱩᱞᱦᱤ ᱥᱟᱨᱵᱚᱡᱚᱱᱤᱠ, ᱪᱮᱫᱟᱜ ᱞᱟᱱᱴᱟ ᱠᱟᱛᱮ ᱵᱟᱭ ᱯᱟᱨᱚᱢ ᱦᱚᱪᱚᱢᱟ? ᱯᱟᱨᱚᱢᱚᱜ ᱢᱮ ᱞᱟᱱᱴᱟ ᱠᱟᱛᱮ᱾ ᱚᱱᱟ ᱤᱭᱟᱹᱛᱮ ᱵᱟᱭ ᱯᱟᱨᱚᱢ ᱦᱚᱪᱚᱢᱟ, ᱪᱮᱫᱟᱜ ᱮᱱᱛᱮ ᱟᱢᱟᱜ ᱱᱚᱣᱟ ᱫᱚ ᱮᱱᱛᱮ ᱚᱠᱟ ᱱᱚᱰᱮᱱᱟᱜ ᱵᱮᱵᱚᱥᱛᱷᱟ ᱠᱟᱱᱟ, ᱚᱱᱟ ᱠᱷᱚᱡ ᱵᱟᱨᱦᱮᱢ ᱪᱟᱞᱟᱜ ᱠᱟᱱᱟ᱾ ᱟᱫᱚ ᱚᱱᱟ ᱠᱟᱱ ᱜᱮᱪᱚ ᱦᱳ, ᱨᱩᱲᱤ ᱯᱨᱚᱛᱷᱟ ᱨᱮᱭᱟᱜ ᱡᱚ ᱵᱮᱵᱚᱥᱛᱷᱟ ᱠᱟᱱᱟ, ᱚᱱᱟ ᱠᱷᱚᱡ ᱵᱟᱦᱨᱮᱢ ᱪᱟᱞᱟᱜ ᱠᱟᱱᱟ, ᱚᱱᱟ ᱤᱭᱟᱹᱛᱮᱧ ᱨᱚᱠᱟᱣᱮᱫ ᱢᱮᱭᱟ᱾ ᱛᱚ ᱟᱹᱰᱤ ᱱᱚᱜᱼᱚ ᱱᱚᱝᱠᱟ ᱱᱚᱣᱟ ᱨᱮᱭᱟᱜ ᱪᱟᱨᱪᱟ ᱱᱚᱜᱼᱚ ᱱᱚᱝᱠᱟ ᱢᱮᱱᱟᱜ ᱢᱮᱭᱟ, ᱟᱨ ᱱᱤᱛ ᱦᱚᱸ ᱱᱚᱜᱼᱚᱭ ᱪᱟᱨᱪᱟ ᱨᱮᱜᱮ ᱢᱮᱱᱟᱜᱼᱟ, ᱟᱨ ᱚᱱᱟ ᱤᱭᱟᱹ ᱛᱮᱜᱮᱧ ᱠᱩᱞᱤᱭᱮᱫ ᱢᱮᱭᱟ᱾ ᱟᱪᱪᱷᱟ, ᱟᱨ ᱟᱨᱦᱚᱸ ᱱᱚᱣᱟ ᱠᱷᱚᱡ ᱛᱷᱚᱲᱟ ᱞᱟᱦᱟ ᱥᱮᱫ ᱞᱟᱝ ᱪᱟᱞᱟᱜᱼᱟ᱾ ᱡᱟᱦᱟᱸ ᱫᱚ ᱱᱚᱣᱟ ᱟᱹᱰᱤ ᱩᱛᱟᱹᱨ ᱥᱚᱝᱵᱤᱫᱷᱟᱱ ᱨᱮᱭᱟᱜ ᱡᱟᱱᱠᱟᱨᱤ ᱢᱮᱱᱟᱜ ᱛᱟᱢᱟ, ᱱᱚᱣᱟ ᱠᱚ ᱯᱟᱲᱦᱟᱣ ᱟᱠᱟᱜᱼᱟ, ᱟᱨ ᱥᱮ ᱟᱹᱰᱤ ᱰᱷᱮᱨ ᱱᱚᱜᱼᱚᱭ ᱟᱹᱱ ᱠᱟᱹᱱᱩᱱ ᱠᱤᱛᱟᱹᱵ ᱠᱚ ᱟᱢ ᱴᱷᱮᱱ ᱢᱮᱱᱟᱜᱼᱟ, ᱟᱨ ᱱᱚᱣᱟ ᱠᱚᱢ ᱯᱟᱲᱦᱟᱣᱮᱫ ᱠᱟᱱᱟ, ᱟᱨ ᱱᱚᱣᱟ ᱠᱚ ᱦᱟᱢᱮᱥᱟ ᱤᱧᱮᱢ ᱞᱟᱹᱭᱟᱹᱧᱟᱹ ᱱᱚᱝᱠᱟ ᱥᱮ ᱦᱟᱱᱠᱟ ᱠᱟᱱᱟ᱾ ᱟᱨ ᱟᱹᱰᱤ ᱩᱛᱟᱹᱨ ᱚᱞᱚᱜ ᱯᱟᱲᱦᱟᱜ ᱠᱚᱲᱟ ᱱᱚᱣᱟ ᱟᱵᱚᱣᱟᱜ ᱥᱚᱢᱟᱡᱽ ᱨᱮ ᱢᱮᱱᱟᱜ ᱠᱚᱜᱮᱭᱟ, ᱢᱮᱱᱠᱷᱟᱱ ᱟᱹᱰᱤ ᱩᱛᱟᱹᱨ ᱰᱤᱜᱽᱨᱤ ᱦᱚᱸᱠᱚ ᱦᱟᱹᱥᱤᱞ ᱟᱠᱟᱜᱼᱟ, ᱢᱮᱱᱠᱷᱟᱱ ᱱᱚᱣᱟ ᱠᱚ ᱡᱤᱱᱤᱥ ᱵᱟᱠᱚ ᱯᱟᱲᱦᱟᱣ ᱟᱠᱟᱫᱼᱟ᱾ ᱟᱹᱠᱷᱤᱨ ᱟᱢ ᱱᱚᱣᱟ ᱠᱚ ᱯᱟᱲᱦᱟᱣ ᱫᱚ ᱡᱟᱦᱟᱸᱭ ᱯᱨᱮᱨᱤᱛ ᱠᱟᱜ ᱢᱮᱭᱟ ᱥᱮ ᱟᱢᱛᱮ, ᱥᱮ ᱚᱠᱟ ᱞᱮᱠᱟᱛᱮ ᱱᱚᱣᱟ ᱠᱚ ᱞᱟᱹᱜᱤᱫ ᱮᱢ ᱦᱮᱡ ᱞᱮᱱᱟ? ᱟᱪᱪᱷᱟ, ᱛᱚ ᱢᱚᱱᱳᱡᱽ ᱫᱟ, ᱱᱚᱣᱟ ᱫᱚ ᱱᱟᱦᱟᱜ ᱟᱹᱰᱤ ᱞᱟᱢᱵᱟ ᱥᱴᱳᱨᱤ ᱠᱟᱱᱟ᱾ ᱟᱪᱪᱷᱟ᱾ ᱟᱹᱰᱤ ᱞᱟᱢᱵᱟ ᱥᱴᱳᱨᱤ ᱠᱟᱱᱟ᱾ ᱟᱨ ᱱᱚᱣᱟ ᱨᱮᱱ ᱟᱭᱰᱚᱞ ᱫᱚ ᱵᱟᱨ ᱦᱚᱲ ᱢᱮᱱᱟᱜ ᱠᱤᱱᱟ ᱤᱧ ᱨᱮᱱ, ᱤᱧ ᱱᱚᱣᱟ ᱯᱤᱪᱷᱮ ᱵᱟᱱᱟᱣᱤᱧ ᱞᱟᱹᱜᱤᱫ ᱫᱚ᱾ ᱯᱟᱦᱞᱟ ᱫᱚ ᱤᱧ ᱵᱟᱵᱟ ᱡᱤᱛᱨᱟᱢ ᱵᱮᱥᱨᱟ, ᱩᱱᱤ ᱥᱟᱭ ᱥᱟᱭᱤᱧ ᱥᱟᱨᱦᱟᱣᱮᱭᱟ, ᱤᱧ ᱯᱟᱲᱦᱟᱣ ᱦᱚᱪᱚᱭᱮᱫᱤᱧᱟ, ᱟᱨ ᱤᱱᱟᱹ ᱥᱟᱶ ᱥᱟᱶᱛᱮ ᱤᱧ ᱨᱮᱱ ᱡᱚᱱᱚᱢ ᱜᱚᱜᱚ ᱮᱱᱛᱮ, ᱱᱩᱠᱤᱱᱤᱧ ᱥᱟᱨᱦᱟᱣ ᱠᱤᱱᱟᱹ᱾ ᱟᱨ ᱚᱱᱟ ᱥᱟᱶ ᱥᱟᱶᱛᱮ ᱱᱚᱣᱟ ᱯᱟᱲᱦᱟᱣ ᱞᱟᱹᱜᱤᱫ ᱢᱚᱡᱽᱵᱩᱨ ᱠᱤᱫᱤᱧᱟ, ᱥᱮ ᱱᱚᱣᱟ ᱯᱟᱲᱦᱟᱣ ᱞᱟᱹᱜᱤᱫ ᱱᱚᱝᱠᱟᱱᱟᱜ ᱢᱮᱛᱟᱣᱫᱤᱧᱟ, ᱥᱮ ᱱᱚᱝᱠᱟᱱᱟᱜ ᱡᱤᱱᱤᱥᱮ ᱪᱤᱠᱟ ᱠᱮᱫᱟ, ᱤᱧ ᱯᱟᱲᱦᱟᱣ ᱜᱮ ᱞᱟᱜᱟᱣ ᱫᱤᱧᱟ᱾ ᱚᱠᱚᱭ ᱫᱚ ᱠᱟᱱᱟᱭ ᱥᱤᱵᱞᱟᱞ ᱴᱩᱰᱩ᱾ ᱟᱪᱪᱷᱟ᱾ ᱟᱞᱮ ᱟᱛᱳ ᱨᱮᱱ ᱡᱟᱱᱮ ᱢᱟᱱᱮ ᱦᱚᱲ ᱥᱤᱵᱞᱟᱞ ᱴᱩᱰᱩ ᱱᱤᱱᱟᱹᱜ ᱟᱸᱴ ᱨᱤᱰᱟᱹᱜ ᱠᱚᱪᱞᱚᱱ ᱟᱨ ᱱᱤᱱᱟᱹᱜ ᱟᱸᱴ ᱦᱟᱱᱛᱮ ᱱᱟᱛᱮ ᱠᱷᱚᱱ ᱯᱨᱮᱨᱤᱛ ᱠᱤᱫᱤᱧᱟᱭ ᱡᱮ ᱵᱚᱞᱮ ᱢᱚᱡᱽᱵᱩᱨᱟᱱ ᱦᱟᱢᱠᱚ ᱠᱷᱳᱡᱽᱱᱟ ᱯᱟᱲᱟ᱾ ᱟᱨ ᱥᱤᱵᱞᱟᱞ ᱴᱩᱰᱩ ᱞᱟᱠᱷ ᱞᱟᱠᱷ ᱥᱩᱠᱟᱨᱤᱧ ᱮᱢᱟᱣᱟᱭᱟ᱾ ᱛᱤᱦᱤᱧ ᱦᱚᱸ ᱱᱤᱱᱟᱹᱜ ᱱᱤᱱᱟᱹᱜ ᱡᱚ ᱥᱚᱝᱵᱤᱫᱷᱟᱱᱤᱠ ᱠᱤᱛᱟᱹᱵᱤᱧ ᱯᱟᱲᱦᱟᱜ ᱠᱟᱱᱟ, ᱡᱚ ᱞᱚ ᱥᱚᱢᱵᱚᱱᱫᱷᱤᱛ ᱢᱮᱱᱟᱜᱼᱟ, ᱡᱚ ᱟᱵᱚᱣᱟᱜ ᱨᱤᱛᱤ ᱨᱮᱣᱟᱡᱽ ᱢᱮᱱᱟᱜ ᱛᱟᱢᱟ, ᱟᱹᱱ ᱟᱹᱨᱤ ᱢᱮᱱᱟᱜᱼᱟ, ᱞᱟᱹᱭ ᱞᱟᱠᱪᱟᱨ ᱢᱮᱱᱟᱜᱼᱟ, ᱱᱚᱣᱟ ᱠᱚ ᱵᱟᱰᱟᱭ ᱞᱟᱹᱜᱤᱫ ᱩᱱᱤ ᱯᱨᱮᱨᱤᱛ ᱠᱤᱫᱤᱧᱟ ᱥᱤᱵᱞᱟᱞ ᱴᱩᱰᱩ᱾ ᱩᱱᱤ ᱥᱟᱭ ᱥᱟᱭ ᱥᱟᱨᱦᱟᱣ ᱩᱱᱤ ᱦᱚᱸᱧ ᱮᱢᱟᱣᱟᱭᱟ ᱡᱮ ᱵᱚᱞᱮ ᱟᱢ ᱥᱟᱭᱮᱫ ᱩᱱᱨᱮ ᱱᱚᱝᱠᱟ ᱵᱟᱢ ᱠᱟᱹᱢᱤ ᱞᱮᱠᱷᱟᱡ ᱛᱤᱦᱤᱧ ᱤᱧ ᱱᱤᱱᱟᱹᱜ ᱢᱟᱨᱟᱝ ᱦᱚᱲ ᱵᱟᱹᱧ ᱵᱮᱱᱟᱣ ᱠᱚᱜᱼᱟ, ᱱᱤᱱᱟᱹᱜ ᱢᱟᱨᱟᱝ ᱤᱭᱩᱴᱩᱵᱽ ᱠᱤ ᱡᱟᱜᱟᱛ ᱨᱮ ᱪᱚᱨᱪᱤᱛ ᱨᱮ ᱵᱟᱹᱧ ᱦᱮᱡ ᱠᱚᱜᱼᱟ᱾ ᱱᱚᱣᱟ ᱱᱩᱠᱤᱱ ᱵᱟᱨ ᱦᱚᱲ ᱤᱧ ᱨᱮᱱ ᱫᱚ ᱱᱚᱣᱟ ᱤᱭᱟᱹᱛᱮ ᱱᱚᱰᱮ ᱛᱤᱦᱤᱧ ᱫᱷᱟᱹᱵᱤᱡ᱾ ᱟᱨ ᱱᱚᱣᱟ ᱠᱷᱟᱹᱛᱤᱨ ᱛᱮ ᱡᱟᱦᱟᱸ ᱩᱱᱤ ᱥᱤᱵᱞᱟᱞ ᱴᱩᱰᱩ ᱟᱢ ᱱᱚᱣᱟ ᱡᱟᱭᱜᱟ ᱨᱮ ᱥᱮᱴᱮᱨ ᱠᱮᱫ ᱢᱮᱭᱟ, ᱡᱟᱦᱟᱸ ᱫᱚ ᱟᱢ ᱦᱟᱸᱰᱮ ᱚᱠᱟ ᱫᱚ ᱵᱷᱚᱜᱽᱱᱟᱰᱤ ᱨᱮ ᱮᱠᱫᱚᱢ ᱚᱠᱚᱭᱮᱢ ᱥᱟᱣᱟᱞ ᱚᱸᱰᱮᱧ ᱥᱟᱣᱟᱞ ᱞᱮᱫᱮᱭᱟ SDO, SDO ᱟᱨ SDPO᱾ ᱦᱮᱸ, ᱩᱱᱠᱤᱱ ᱥᱟᱣᱟᱞ ᱛᱷᱟᱨ ᱛᱷᱟᱨᱟᱣ ᱞᱮᱫ ᱠᱤᱱᱟ᱾ ᱥᱟᱣᱟᱞ ᱛᱷᱟᱨ ᱛᱷᱟᱨᱟᱣ ᱞᱮᱫ ᱠᱤᱱᱟᱹᱧ᱾ ᱟᱨ ᱱᱚᱰᱮ ᱯᱟᱦᱟᱲᱯᱩᱨ ᱨᱮᱦᱚᱸ ᱡᱚ ᱨᱳᱥᱚᱱ ᱠᱩᱢᱟᱨ, ᱡᱚ ᱛᱷᱟᱱᱟ ᱯᱨᱚᱵᱷᱟᱨᱤ ᱢᱚᱦᱳᱫᱚᱭ ᱢᱮᱱᱟᱭᱟ, ᱱᱩᱭ ᱦᱚᱸ ᱵᱟᱭ ᱨᱚᱲ ᱫᱟᱲᱮᱭᱟᱫᱟ᱾ ᱡᱮ ᱱᱩᱭ ᱥᱟᱣᱟᱞ ᱫᱤ ᱠᱟᱱ ᱠᱷᱟᱡ ᱱᱩᱭ ᱫᱚᱭ ᱢᱮᱱᱫᱟ ᱥᱤᱨᱯ ᱟᱫᱮᱥ᱾ ᱤᱧ ᱢᱮᱛᱟᱭ ᱠᱟᱱᱟ, "ᱟᱫᱮᱥ ᱠᱟᱦᱟᱸ ᱥᱮ ᱟᱛᱤ ᱦᱟᱭ, ᱵᱟᱛᱟᱭᱮ?" ᱟᱫᱮᱥ ᱟᱫᱚᱭ ᱢᱮᱱᱫᱟ, "ᱵᱤᱫᱷᱟᱱ ᱥᱚᱵᱷᱟ ᱥᱮ, ᱠᱳᱨᱴ ᱥᱮ᱾" ᱵᱤᱫᱷᱟᱱ ᱥᱚᱵᱷᱟ ᱢᱮ ᱠᱚᱱ ᱦᱟᱭ? ᱡᱚᱱᱯᱨᱚᱛᱤᱱᱤᱫᱷᱤ᱾ ᱡᱚᱱ ᱠᱚᱱ ᱦᱟᱭ? ᱡᱚᱱ ᱠᱚᱱ ᱦᱟᱭ? ᱣᱚᱦᱤ ᱛᱚ ᱥᱚᱨᱠᱟᱨ ᱦᱟᱭ, ᱦᱟᱢ ᱦᱤ ᱛᱚ ᱦᱟᱭ ᱣᱚ ᱡᱚᱱ᱾ ᱪᱮᱫ ᱦᱚᱸ ᱵᱟᱭ ᱨᱚᱲ ᱞᱮᱫᱟ᱾ ᱟᱨ ᱱᱚᱝᱠᱟ ᱞᱮᱠᱟᱛᱮ ᱩᱱᱠᱩ ᱴᱷᱮᱡ, ᱱᱩᱭ ᱦᱚᱲ ᱥᱤᱵᱞᱟᱞ ᱴᱩᱰᱩ ᱣᱟᱡᱟ ᱛᱮᱜᱮ ᱛᱤᱦᱤᱧ ᱱᱤᱱᱟᱹᱜ ᱠᱚᱱᱯᱷᱤᱰᱮᱱᱥ ᱤᱧ ᱟᱹᱭᱠᱟᱹᱣ ᱮᱫᱟ, ᱠᱚᱱᱯᱷᱤᱰᱮᱱᱴᱞᱤ ᱤᱧ ᱨᱚᱲ ᱫᱟᱲᱮᱭᱟᱜ ᱠᱟᱱᱟ ᱡᱮ ᱵᱚᱞᱮ ᱪᱟᱦᱮ ᱰᱤᱥᱤ ᱦᱳ, ᱪᱟᱦᱮ ᱮᱥᱯᱤ ᱦᱳ, ᱟᱨᱮ ᱩᱱᱤ ᱦᱚᱸ ᱛᱚ ᱱᱚᱣᱟ ᱥᱚᱝᱵᱤᱫᱷᱟᱱ ᱯᱟᱲᱦᱟᱣ ᱠᱟᱛᱮ ᱜᱮ ᱵᱮᱱᱟᱣ ᱠᱟᱱᱟ᱾ ᱱᱚᱣᱟ ᱥᱚᱝᱵᱤᱫᱷᱟᱱ ᱯᱟᱲᱦᱟᱣ ᱠᱟᱛᱮ ᱜᱮ ᱩᱱᱤ ᱦᱚᱸᱭ ᱵᱮᱱᱟᱣ ᱠᱟᱱᱟ, ᱤᱧ ᱦᱚᱸ ᱱᱚᱣᱟ ᱥᱚᱝᱵᱤᱫᱷᱟᱱ ᱜᱤᱧ ᱯᱟᱲᱦᱟᱣ ᱮᱫᱟ᱾ ᱛᱚ ᱟᱢ ᱟᱨ ᱤᱧ ᱫᱚ ᱪᱮᱫ ᱚᱱᱛᱚᱨ? ᱵᱚᱥᱚᱨᱛᱮ ᱱᱤᱭᱟᱹ ᱠᱟᱱᱟ, ᱟᱢ ᱫᱚ ᱤᱥᱛᱨᱤ, ᱭᱟᱱᱤ ᱠᱤ ᱟᱭᱨᱚᱱ ᱟᱠᱟᱫ ᱠᱤᱪᱨᱤᱡ ᱨᱮᱦᱚᱸᱢ ᱱᱚᱠᱚᱨ ᱠᱟᱱᱟ, ᱟᱨ ᱤᱧ ᱫᱚ ᱱᱤᱭᱟᱹ ᱞᱩᱝᱜᱤ ᱟᱨ ᱱᱤᱭᱟᱹ ᱫᱷᱚᱫᱨᱚ ᱟᱝᱜᱽᱨᱚᱵ ᱟᱨ ᱱᱤᱭᱟᱹ ᱢᱤᱫᱴᱮᱡ ᱜᱟᱢᱪᱷᱟ ᱨᱮᱦᱚᱸᱧ ᱢᱟᱹᱞᱤᱠ ᱠᱟᱱᱟ᱾ ᱱᱤᱭᱟᱹ ᱜᱮ ᱚᱱᱛᱚᱨ ᱫᱚ ᱢᱮᱱᱟᱜᱼᱟ᱾ ᱛᱚ ᱟᱨ ᱞᱟᱦᱟ ᱥᱮᱫ ᱪᱮᱫ ᱞᱟᱝ ᱜᱟᱞᱢᱟᱨᱟᱣᱟ, ᱞᱟᱦᱟ ᱥᱮᱫ ᱫᱚ ᱵᱟᱞᱟᱝ ᱵᱟᱲᱦᱟᱣᱟ᱾ ᱟᱫᱚ ᱢᱩᱪᱟᱹᱫ ᱨᱮ ᱟᱨᱦᱚᱸ ᱱᱤᱭᱟᱹᱧ ᱢᱮᱛᱟᱢᱟ, ᱡᱟᱦᱟᱸ ᱱᱤᱛᱚᱜ ᱟᱢ ᱱᱤᱭᱟᱹ ᱠᱚ ᱠᱤᱛᱟᱹᱵ ᱯᱟᱲᱦᱟᱣ ᱠᱟᱛᱮ ᱪᱮᱫ ᱞᱮᱠᱟ ᱟᱢ ᱱᱤᱛᱚᱜ ᱮᱢ ᱵᱩᱡᱷᱟᱹᱣᱮᱫ ᱠᱟᱱᱟ, ᱟᱨ ᱟᱢ ᱪᱮᱫ ᱞᱮᱠᱟᱢ ᱵᱩᱡᱷᱟᱹᱣ ᱮᱫᱟ, ᱟᱨ ᱱᱤᱛᱚᱜ ᱱᱟᱣᱟᱱ ᱠᱚ ᱡᱟᱦᱟᱱ ᱡᱩᱣᱟᱹᱱ ᱠᱚ, ᱠᱚᱲᱟ ᱠᱚ ᱠᱩᱲᱤ ᱠᱚ ᱢᱮᱱᱟᱜ ᱠᱚᱣᱟ, ᱡᱟᱦᱟᱸᱭ ᱚᱞ ᱯᱟᱲᱦᱟᱣ ᱠᱚᱲᱟ ᱠᱩᱲᱤ ᱠᱚ ᱢᱮᱱᱟᱜ ᱠᱚᱣᱟ, ᱟᱢ ᱡᱟᱦᱟᱸ ᱞᱮᱠᱟ ᱱᱚᱣᱟ ᱠᱤᱛᱟᱹᱵ ᱯᱟᱲᱦᱟᱣ ᱠᱟᱛᱮ ᱪᱮᱫ ᱞᱮᱠᱟᱢ ᱟᱹᱭᱠᱟᱹᱣ ᱮᱫᱟ, ᱚᱱᱟ ᱦᱤᱥᱟᱹᱵ ᱛᱮ ᱩᱱᱠᱩ ᱪᱮᱫ ᱥᱟᱸᱫᱮᱥᱮᱢ ᱮᱢᱟ ᱠᱚᱣᱟ? ᱧᱮᱞ ᱢᱮ, ᱤᱧ ᱫᱚ ᱱᱤᱭᱟᱹ ᱜᱮ ᱱᱮᱦᱚᱨ ᱟᱨ ᱫᱟᱭᱟ ᱫᱩᱞᱟᱹᱲ ᱛᱮ ᱱᱤᱭᱟᱹ ᱜᱤᱧ ᱱᱮᱦᱚᱨᱚᱜᱼᱟ, ᱛᱤᱱᱟᱹᱜ ᱵᱷᱤᱠᱩ ᱯᱟᱲᱦᱟᱜ ᱠᱟᱱᱟ, ᱡᱮᱭᱥᱮ ᱜᱤ ᱟᱯᱮ 10th ᱯᱮ ᱯᱟᱥ ᱠᱮᱫᱟ, ᱥᱚᱝᱵᱤᱫᱷᱟᱱ, ᱮᱥᱯᱤᱴᱤ ᱮᱠᱴ, ᱱᱚᱣᱟ ᱠᱚ ᱛᱤᱱᱟᱹᱜ ᱟᱹᱱ ᱟᱹᱱᱤ ᱟᱹᱨᱤᱪᱟᱹᱞᱤ ᱢᱮᱱᱟᱜ ᱛᱟᱵᱚᱱᱟ ᱟᱵᱚᱣᱟᱜ ᱵᱷᱟᱨᱚᱛ ᱨᱮᱭᱟᱜ ᱥᱚᱝᱵᱤᱫᱷᱟᱱ ᱫᱚ ᱡᱚᱛᱚ ᱠᱷᱚᱡ ᱞᱟᱦᱟᱨᱮ ᱯᱟᱲᱦᱟᱜ ᱢᱮ᱾ ᱥᱚᱝᱵᱤᱫᱷᱟᱱ ᱯᱟᱲᱦᱟᱜ ᱢᱮ, ᱟᱢᱟᱜ ᱦᱚᱠ ᱚᱫᱷᱤᱠᱟᱨ ᱵᱟᱰᱟᱭ ᱛᱟᱢ, ᱛᱚᱵᱮ ᱟᱹᱱᱤᱡ ᱜᱮ ᱟᱢ ᱡᱟᱦᱟᱸᱭ ᱴᱷᱮᱱ ᱮᱢ ᱨᱚᱲ ᱫᱟᱲᱮᱭᱟᱜᱼᱟ, ᱟᱢ ᱞᱟᱹᱲᱦᱟᱹᱭ ᱫᱟᱲᱮᱭᱟᱜᱼᱟᱢ, ᱟᱢᱟᱜ ᱚᱫᱷᱤᱠᱟᱨᱮᱢ ᱧᱮᱞ ᱴᱷᱤᱠᱟ, ᱛᱚᱵᱮ ᱵᱟᱝ ᱮᱢ ᱨᱚᱲᱟ, ᱚᱫᱷᱤᱠᱟᱨ ᱜᱮ ᱵᱟᱢ ᱵᱟᱰᱟᱭᱟ᱾ ᱤᱱᱟᱹ ᱠᱟᱛᱮ ᱟᱢᱟᱜ ᱢᱩᱥᱞᱤᱢ ᱵᱤᱫᱷᱤᱭᱟ ᱢᱮᱱᱟᱜᱼᱟ, ᱱᱚᱣᱟ ᱢᱩᱥᱞᱤᱢ ᱵᱤᱫᱷᱤᱭᱟ ᱯᱟᱲᱦᱟᱣ ᱢᱮ, ᱦᱤᱱᱫᱩ ᱵᱤᱫᱷᱤᱭᱟ ᱢᱮᱱᱟᱜᱼᱟ, ᱦᱤᱱᱫᱩ ᱵᱤᱫᱷᱤᱭᱟ ᱯᱟᱲᱦᱟᱣ ᱢᱮ, ᱠᱷᱨᱤᱥᱴᱟᱱ ᱯᱟᱨᱥᱚᱱᱟᱞ ᱞᱚ ᱢᱮᱱᱟᱜᱼᱟ, ᱱᱚᱣᱟ ᱯᱟᱲᱦᱟᱣ ᱢᱮ, Handbook of Santhal Pargana Land Law ᱢᱮᱱᱟᱜᱼᱟ, ᱱᱚᱣᱟ ᱯᱟᱲᱦᱟᱣ ᱢᱮ, ᱯᱷᱚᱨᱮᱥᱴ ᱞᱚ ᱢᱮᱱᱟᱜᱼᱟ, ᱱᱚᱣᱟ ᱯᱟᱲᱦᱟᱣ ᱢᱮ, ᱮᱥᱯᱤᱴᱤ ᱮᱠᱴ, ᱥᱟᱱᱛᱷᱟᱞ ᱯᱟᱨᱜᱟᱱᱟ ᱠᱟᱥᱛᱠᱟᱨᱤ ᱚᱫᱷᱤᱱᱤᱭᱚᱢ ᱚᱱᱩᱯᱩᱨᱚᱠ ᱩᱯᱚᱵᱚᱱᱫᱷ ᱢᱮᱱᱟᱜᱼᱟ 1949, ᱱᱚᱣᱟ ᱯᱟᱲᱦᱟᱜ ᱢᱮ᱾ ᱯᱞᱟᱥ ᱨᱮ ᱢᱤᱫᱴᱮᱡ ᱯᱚᱧᱪᱟᱭᱮᱛ ᱩᱯᱚᱵᱚᱱᱫᱷ ᱢᱮᱱᱟᱜᱼᱟ, ᱚᱱᱩᱥᱩᱪᱤᱛ ᱪᱷᱮᱛᱨᱚ ᱯᱚᱨ ᱵᱤᱥᱛᱟᱨ ᱚᱫᱷᱤᱱᱤᱭᱚᱢ 1996 ᱟᱨ ᱚᱱᱩᱥᱩᱪᱤᱛ ᱪᱷᱮᱛᱨᱚ ᱯᱚᱨ ᱵᱤᱥᱛᱟᱨ ᱡᱷᱟᱲᱠᱷᱚᱸᱰ ᱱᱤᱭᱚᱢᱟᱵᱚᱞᱤ 2025, ᱱᱚᱣᱟ ᱯᱟᱲᱦᱟᱜ ᱢᱮ᱾ ᱱᱚᱣᱟ ᱠᱚᱫᱚ ᱪᱮᱫ ᱠᱟᱱᱟ? ᱟᱢᱟᱜ ᱦᱚᱠ ᱚᱫᱷᱤᱠᱟᱨ ᱵᱟᱰᱟᱭ ᱢᱮ᱾ ᱧᱮᱞ ᱢᱮ, पढ़ना और चीज़ है, आपने शिक्षा लिया, क्या शिक्षा लिया? ᱜᱟᱞᱟᱛ ᱥᱤᱠᱪᱷᱟ ᱫᱚ ᱭᱩᱣᱟ ᱟᱹᱰᱤ ᱠᱟᱡᱟᱠ ᱜᱮ᱾ ᱱᱤᱛᱚᱜ ᱠᱤᱛᱟᱹᱵ ᱠᱚ ᱦᱟᱛᱟᱣ ᱮᱫᱟ, ᱱᱚᱣᱟ ᱨᱮᱭᱟᱜ ᱫᱟᱢ ᱠᱟᱱᱟ ᱱᱚᱜᱼᱚᱭ ᱯᱮᱥᱟ, ᱱᱚᱣᱟ ᱨᱮᱭᱟᱜ ᱫᱟᱢ ᱠᱟᱱᱟ ᱢᱟᱛᱨᱚ 100 ᱴᱟᱠᱟ, 100 ᱴᱟᱠᱟ ᱢᱟᱛᱨᱚ᱾ ᱟᱨ ᱱᱚᱣᱟ ᱯᱟᱲᱦᱟᱣ ᱞᱮᱠᱷᱟᱡ ᱟᱛᱳ ᱨᱮ ᱪᱮᱫ ᱞᱮᱠᱟ ᱢᱟᱹᱡᱷᱤ ᱦᱟᱲᱟᱢ ᱠᱚ ᱪᱟᱞᱟᱣ ᱵᱟᱱᱟᱣ ᱠᱟᱱᱟ, ᱟᱞᱮᱭᱟᱜ ᱪᱮᱫ ᱞᱮᱠᱟ ᱠᱟᱥᱴᱚᱢ ᱠᱟᱱᱟ, ᱱᱚᱣᱟᱢ ᱵᱟᱰᱟᱭᱟ᱾ ᱞᱮᱠᱤᱱ ᱛᱤᱦᱤᱧ ᱠᱚᱲᱟ ᱪᱮᱫ ᱠᱚ ᱪᱤᱠᱟᱹᱭᱮᱫᱟ, ᱤᱧ ᱞᱮᱠᱟᱱ ᱡᱩᱣᱟᱹᱱ ᱥᱟᱭᱨᱤ ᱠᱤᱛᱟᱹᱵ ᱠᱚ ᱦᱟᱛᱟᱣ ᱮᱫᱟ, ᱚᱱᱟᱨᱮ ᱴᱟᱭᱤᱢ ᱣᱮᱥᱴ ᱮ ᱮᱢᱚᱜᱼᱟ᱾ ᱛᱚ ᱱᱤᱭᱟᱹ ᱜᱮ ᱡᱩᱣᱟᱹᱱ ᱠᱚᱴᱷᱮᱱ ᱤᱧᱟᱹᱜ ᱱᱮᱦᱚᱨ ᱢᱮᱱᱟᱜᱼᱟ, ᱡᱚᱛᱚ ᱠᱷᱚᱡ ᱞᱟᱦᱟᱨᱮ ᱥᱤᱠᱪᱷᱤᱛ ᱵᱟᱱᱤᱭᱮ, ᱟᱨ ᱤᱱᱟᱹ ᱠᱟᱛᱮ ᱡᱩᱢᱤᱫ, ᱥᱚᱝᱜᱚᱴᱷᱤᱛ ᱦᱩᱭᱮ᱾ ᱛᱤᱱᱟᱹᱜ ᱱᱚᱝᱠᱟ ᱵᱟᱰᱟᱭ ᱵᱟᱰᱟᱭ ᱥᱮ ᱛᱤᱱᱟᱹᱜ ᱡᱟᱱᱠᱟᱨᱤ ᱦᱟᱛᱟᱣ ᱵᱟᱞᱟ ᱠᱚᱲᱟ ᱢᱤᱫ ᱴᱷᱮᱡᱚᱜ ᱯᱮ, ᱟᱨ ᱤᱱᱟᱹ ᱠᱟᱛᱮ ᱥᱚᱝᱜᱷᱚᱨᱥ, ᱟᱵᱚ ᱵᱚᱱ ᱥᱚᱝᱜᱷᱚᱨᱥᱟ, ᱛᱚᱵᱮ ᱜᱮ ᱟᱵᱚᱣᱟᱜ ᱱᱚᱣᱟ ᱥᱟᱹᱦᱤ ᱥᱤᱠᱪᱷᱟ, ᱥᱤᱠᱪᱷᱟ ᱨᱮᱭᱟᱜ ᱢᱚᱛᱞᱚᱵ जो मस्तिष्क को सोचने की क्षमता दे, जो हृदय को करुणा दे, जो हाथ को हुनर दे, उसी को शिक्षा कहते हैं। ᱟᱫᱚ ᱱᱤᱭᱟᱹᱜᱤᱧ ᱢᱮᱱᱟ, ᱥᱤᱠᱪᱷᱟ ᱨᱮᱭᱟᱜ ᱥᱟᱹᱦᱤ ᱢᱚᱛᱞᱚᱵ ᱱᱚᱣᱟ ᱠᱚ ᱵᱩᱡᱷᱟᱹᱣ ᱛᱟᱵᱚᱱ ᱯᱮ᱾ ᱟᱫᱚ ᱢᱩᱪᱟᱹᱫ ᱨᱮ ᱢᱤᱫᱴᱮᱡ ᱠᱟᱛᱷᱟᱧ ᱢᱮᱱᱟ, ᱤᱧ ᱟᱭᱢᱟ ᱫᱷᱚᱢ ᱱᱚᱣᱟ ᱠᱟᱛᱷᱟᱧ ᱨᱤᱯᱤᱴᱟ, ᱟᱨᱦᱚᱸ ᱟᱢᱟᱜ ᱪᱮᱱᱮᱞ ᱨᱮ ᱢᱤᱫᱴᱮᱡ ᱠᱟᱛᱷᱟᱧ ᱨᱤᱯᱤᱴᱟ᱾ ᱟᱨ ᱱᱚᱣᱟᱧ ᱨᱚᱲ ᱠᱷᱟᱡ ᱜᱮ ᱤᱧᱟᱹᱜ ᱠᱟᱞᱮᱡᱟ ᱫᱷᱟᱲᱠᱟᱜ ᱛᱤᱧᱟᱹ ᱟᱨ ᱢᱟᱭᱟᱝ ᱜᱚᱨᱚᱢᱚᱜ ᱛᱤᱧᱟᱹ᱾ ᱤᱧ ᱢᱮᱱᱟ, शिक्षा वो शेरनी का दूध है, जो पिएगा वो दहाड़ेगा। ᱡᱩᱫᱤ ᱟᱢ ᱥᱤᱠᱪᱷᱟ ᱟᱢ ᱴᱷᱮᱱ ᱢᱮᱱᱟᱜᱼᱟ, ᱡᱟᱦᱟᱸ ᱰᱤᱥᱤ ᱠᱟᱱᱮ, ᱮᱥᱯᱤ ᱠᱟᱱᱮ, ᱰᱤᱰᱤᱥᱤ ᱠᱟᱱᱮ, ᱮᱥᱮᱥᱯᱤ ᱠᱟᱱᱮ, ᱠᱳᱭ ᱵᱷᱤ ᱚᱫᱷᱤᱠᱟᱨᱤ ᱠᱟᱱᱮ, ᱯᱚᱫᱚᱥᱛᱷ ᱯᱚᱨ ᱠᱳᱭ ᱵᱷᱤ ᱵᱮᱠᱛᱤ ᱦᱳ, ᱩᱱᱤ ᱥᱟᱢᱟᱝ ᱨᱮ ᱟᱢ ᱠᱷᱩᱞᱮ ᱟᱢ ᱱᱚᱝᱠᱟ ᱫᱟᱦᱲᱟᱣ ᱠᱟᱛᱮᱢ ᱨᱚᱲ ᱫᱟᱲᱮᱭᱟᱜᱼᱟ, ᱟᱢᱟᱜ ᱦᱚᱠ ᱚᱫᱷᱤᱠᱟᱨᱮᱢ ᱵᱟᱰᱟᱭ ᱠᱷᱟᱡ᱾ ᱚᱱᱟ ᱤᱭᱟᱹᱛᱮ ᱤᱧ ᱱᱤᱭᱟᱹ ᱜᱮ ᱱᱮᱦᱚᱨ ᱢᱮᱱᱟᱜᱼᱟ, ᱦᱟᱨ ᱮᱠ ᱵᱮᱠᱛᱤ ᱯᱟᱲᱦᱟᱜ ᱛᱟᱵᱚᱱ ᱯᱮ, ᱛᱤᱱᱟᱹᱜ ᱡᱩᱣᱟᱹᱱ ᱠᱚ ᱢᱮᱱᱟᱜ ᱯᱮᱭᱟ, ᱡᱟᱫᱮ ᱯᱷᱩᱴᱵᱚᱞ ᱢᱮᱞᱟ ᱴᱷᱮᱞᱟ ᱵᱟᱵᱚᱱ ᱪᱟᱞᱟᱜ ᱢᱟ ᱟᱨ ᱱᱟᱥᱟ ᱵᱟᱵᱚᱱ ᱱᱟᱥᱟᱭ ᱢᱟ, ᱥᱤᱠᱪᱷᱟᱭᱟᱵᱚᱱ ᱟᱯᱱᱮ ᱟᱯ ᱟᱵᱚ᱾ ᱛᱚ ᱱᱚᱣᱟ ᱯᱮ ᱟᱸᱡᱚᱢ ᱠᱮᱫᱟ, ᱡᱟᱦᱟᱸ ᱱᱚᱣᱟ ᱫᱚ ᱛᱟᱦᱮᱸ ᱠᱟᱱᱟ ᱪᱚᱱᱟᱨᱟᱢ ᱥᱚᱸᱜᱮ ᱜᱟᱞᱢᱟᱨᱟᱣ, ᱥᱮ ᱱᱩᱭᱟᱜ ᱠᱟᱛᱷᱟ ᱯᱮ ᱟᱸᱡᱚᱢ ᱠᱮᱫᱟ, ᱱᱩᱭ ᱥᱮᱫ ᱠᱷᱚᱡ ᱱᱚᱜᱼᱚᱭ ᱩᱱᱟᱹᱜ ᱩᱛᱟᱹᱨ ᱵᱟᱰᱟᱭ ᱡᱚᱝ ᱠᱟᱛᱷᱟ ᱛᱟᱦᱮᱸ ᱠᱟᱱᱟ᱾ ᱱᱚᱣᱟ ᱠᱚ ᱵᱟᱨᱮᱛᱮ ᱟᱯᱮ ᱥᱟᱱᱟᱢ ᱫᱤᱥᱚᱢ ᱨᱮᱱ ᱧᱮᱧᱮᱞ ᱵᱚᱭᱦᱟ ᱠᱚ ᱥᱮ ᱡᱟᱦᱟᱸᱭ ᱱᱟᱣᱟ ᱡᱩᱣᱟᱹᱱ ᱠᱚᱲᱟ ᱠᱩᱲᱤ ᱠᱚ ᱢᱮᱱᱟᱜ ᱯᱮᱭᱟ, ᱡᱟᱦᱟᱸᱭ ᱱᱩᱭᱟᱜ ᱠᱟᱛᱷᱟ ᱟᱯᱮ ᱯᱮ ᱵᱩᱡᱷᱟᱹᱣ ᱠᱮᱫ ᱠᱷᱟᱡ, ᱡᱟᱦᱟᱸ ᱱᱩᱭᱮ ᱢᱮᱱ ᱠᱮᱫ, ᱥᱤᱠᱪᱷᱟ ᱫᱚ ᱚᱱᱠᱟᱱ ᱛᱟᱹᱨᱩᱵ ᱮᱸᱜᱟᱣᱟᱜ ᱛᱚᱣᱟ ᱠᱟᱱᱟ, ᱡᱟᱦᱟᱸ ᱟᱢᱮᱢ ᱧᱩ ᱞᱮᱠᱷᱟᱱ ᱚᱱᱟ ᱩᱱᱤᱜᱮᱭ ᱛᱟᱨᱟᱥᱟ᱾ ᱟᱫᱚ ᱥᱟᱹᱨᱤᱱᱟᱜ ᱠᱟᱱ ᱜᱮᱭᱟ ᱡᱟᱹᱱᱤᱡ, ᱱᱩᱭ ᱪᱩᱱᱟᱨᱟᱢ ᱦᱚᱸ ᱚᱱᱟ ᱤᱭᱟᱹ ᱛᱮᱜᱮ ᱟᱹᱰᱤ ᱞᱟᱹᱴᱩ ᱞᱟᱹᱴᱩᱭ ᱱᱤᱛ ᱦᱟᱹᱵᱤᱡ ᱱᱚᱜᱼᱚᱭ ᱛᱟᱨᱟᱥᱮᱫ ᱠᱟᱱᱟ᱾ ᱟᱫᱚ ᱱᱤᱭᱟᱹ ᱱᱤᱱᱟᱹᱜ ᱜᱮᱭᱟ ᱛᱮᱦᱮᱧᱟᱜ ᱵᱷᱤᱰᱤᱭᱳ, ᱱᱤᱱᱟᱹᱜ ᱜᱮ ᱥᱟᱶ ᱛᱮᱜᱮ ᱱᱚᱰᱮ ᱜᱤᱧ ᱢᱩᱪᱟᱹᱫ ᱮᱫ ᱠᱟᱱ ᱛᱟᱵᱚᱱᱟ᱾ ᱟᱫᱚ ᱡᱟᱦᱟᱸ ᱵᱮᱥ ᱵᱟᱹᱲᱤᱡ ᱯᱮ ᱵᱩᱡᱷᱟᱹᱣᱟ, ᱚᱱᱟ ᱠᱚᱢᱮᱱᱴ ᱠᱟᱛᱮ ᱟᱯᱮᱭᱟᱜ ᱠᱟᱛᱷᱟ ᱯᱮ ᱥᱚᱫᱚᱨ ᱫᱟᱲᱮᱭᱟᱜᱼᱟ᱾ ᱢᱟ ᱛᱮᱦᱮᱧ ᱫᱚ ᱩᱱᱟᱹᱜ ᱜᱮ, ᱟᱹᱞᱤᱧ ᱯᱟᱦᱴᱟ ᱥᱮᱫ ᱠᱷᱚᱱ ᱥᱟᱱᱟᱢ ᱠᱚ ᱢᱩᱪᱟᱹᱫ ᱨᱮ ᱡᱚᱦᱟᱨ᱾ ᱡᱚᱦᱟᱨ᱾